543 ᱨᱮᱜᱮ ᱱᱤᱨᱵᱟᱪᱚᱱ ᱫᱚ ᱦᱩᱭᱩᱜᱼᱟ, ᱴᱳᱴᱟᱞᱟᱜ ᱱᱤᱨᱵᱟᱪᱚᱱ ᱫᱚ ᱵᱟᱝ ᱦᱩᱭᱩᱜᱼᱟ᱾ ᱛᱟᱦᱚᱞᱮ ᱟᱵᱚ ᱵᱚᱱ ᱧᱮᱞᱟ ᱡᱮ ᱱᱩᱠᱩ ᱡᱟᱦᱟᱸᱭ ᱱᱤᱨᱵᱟᱪᱚᱱ ᱠᱟᱛᱮ ᱨᱟᱡᱽᱡᱚᱥᱚᱵᱷᱟ ᱠᱷᱚᱱ ᱡᱟᱦᱟᱸᱭ ᱠᱚ ᱱᱤᱨᱵᱟᱪᱚᱱ ᱟᱠᱟᱱᱟ, ᱞᱳᱠᱥᱚᱵᱷᱟ ᱠᱷᱚᱱ ᱡᱟᱦᱟᱸᱭ ᱠᱚ ᱱᱤᱨᱵᱟᱪᱚᱱ ᱠᱟᱛᱮ ᱯᱟᱨᱞᱟᱢᱮᱱᱴ ᱠᱚ ᱵᱮᱱᱟᱣ ᱠᱟᱫᱟ, ᱟᱵᱚ ᱡᱟᱦᱟᱸ ᱫᱤᱞᱞᱤ ᱨᱮᱵᱚᱱ ᱧᱮᱞ ᱟᱠᱟᱫ ᱡᱮ ᱥᱚᱝᱥᱚᱫ ᱵᱷᱚᱵᱚᱱ, ᱚᱸᱰᱮ ᱠᱚ ᱫᱩᱲᱩᱵᱚᱜ ᱠᱟᱱ ᱛᱟᱵᱚᱱᱟ᱾ ᱮᱵᱚᱝ ᱩᱱᱠᱩ ᱠᱷᱚᱱ ᱡᱚᱛᱚ ᱠᱷᱚᱱ ᱪᱮᱛᱟᱱ ᱢᱤᱫᱴᱮᱡ ᱛᱟᱦᱮᱱ ᱠᱟᱱᱟ ᱯᱨᱚᱫᱷᱟᱱ ᱢᱚᱱᱛᱨᱤ, ᱮᱵᱚᱝ ᱚᱱᱟ ᱪᱮᱛᱟᱱ ᱨᱮ ᱛᱟᱦᱮᱱ ᱠᱟᱱᱟ ᱱᱩᱭ ᱨᱟᱥᱴᱨᱚᱯᱚᱛᱤ᱾ ᱛᱟᱦᱚᱞᱮ ᱟᱵᱚ ᱡᱩᱫᱤ ᱵᱷᱟᱨᱚᱛ ᱫᱤᱥᱚᱢ ᱨᱮᱭᱟᱜ ᱯᱩᱱᱭᱟ ᱠᱷᱩᱱᱴᱤ ᱨᱮᱭᱟᱜ ᱯᱨᱚᱛᱷᱚᱢ ᱠᱷᱩᱱᱴᱤ ᱫᱚ ᱡᱟᱦᱟᱸ ᱦᱩᱭᱩᱜ ᱠᱟᱱᱟ ᱞᱮᱡᱤᱥᱞᱮᱴᱤᱵᱷ, ᱟᱵᱚ ᱫᱤᱥᱚᱢ ᱠᱷᱮᱛᱨᱮᱧ ᱞᱟᱹᱭᱮᱫ ᱠᱟᱱ ᱛᱟᱵᱚᱱᱟ, ᱟᱯᱮ ᱵᱟᱹᱵᱩ ᱠᱚ ᱦᱟᱸᱜ ᱡᱟᱦᱟᱸᱭ ᱠᱚ ᱢᱮᱱᱟᱜ ᱠᱚ ᱛᱟᱵᱚᱱᱟ, ᱠᱟᱹᱴᱤᱡ ᱯᱮ ᱚᱞ ᱞᱮᱠᱷᱟᱡ ᱯᱮ ᱫᱤᱥᱟᱹ ᱠᱟᱜᱼᱟ ᱦᱟᱸᱜ᱾ ᱥᱮ ᱱᱚᱣᱟ PPT presentation ᱡᱩᱫᱤ ᱡᱟᱦᱟᱸᱭ ᱞᱟᱜᱟᱣ ᱯᱮ ᱠᱷᱟᱡ, ᱱᱚᱣᱟ ᱫᱚ ᱤᱧ ᱜᱤᱧ ᱵᱮᱱᱟᱣ ᱟᱠᱟᱫᱼᱟ, ᱟᱯᱮᱧ ᱪᱟᱞ ᱟᱯᱮᱭᱟ᱾ ᱛᱟᱦᱚᱞᱮ ᱟᱵᱚ ᱡᱟᱦᱟᱸᱭ ᱵᱚᱱ ᱧᱮᱞ ᱠᱮᱫ ᱠᱚ, ᱱᱩᱠᱩ ᱞᱮᱡᱤᱥᱞᱮᱴᱤᱵᱷ, ᱱᱩᱠᱩ ᱨᱟᱡᱽᱡᱚᱥᱚᱵᱷᱟ MP ᱵᱚᱱ ᱧᱮᱞ ᱠᱮᱫ, ᱥᱮ ᱞᱳᱠᱥᱚᱵᱷᱟ ᱨᱮᱱ MP ᱵᱚᱱ ᱧᱮᱞ ᱠᱮᱫ ᱠᱚ, ᱱᱩᱠᱩᱣᱟᱜ ᱠᱟᱹᱢᱤ ᱫᱚ ᱪᱮᱫ ᱠᱟᱱᱟ? ᱟᱵᱚ ᱵᱚᱱ ᱢᱮᱱᱟ, "ᱠᱩᱞ ᱠᱮᱫᱮᱧ, ᱨᱚᱲ ᱜᱮ ᱵᱟᱭ ᱨᱚᱲ ᱮᱫᱟ, ᱠᱟᱹᱢᱤ ᱜᱮ ᱵᱟᱭ ᱠᱟᱹᱢᱤᱭᱮᱫᱟ, ᱥᱮ ᱪᱮᱫ ᱵᱟᱭ ᱪᱤᱠᱟᱹᱭᱮᱫ ᱠᱟᱱ?" ᱛᱟᱦᱚᱞᱮ ᱩᱱᱤᱭᱟᱜ ᱠᱟᱹᱢᱤ ᱫᱚ ᱪᱮᱫ ᱠᱟᱱᱟ? ᱟᱭᱤᱱ ᱯᱨᱚᱱᱚᱭᱚᱱ, ᱟᱭᱤᱱ ᱵᱮᱱᱟᱣ᱾ ᱟᱵᱚ ᱵᱚᱱ ᱵᱟᱰᱟᱭᱟ, ᱟᱵᱚ ᱞᱟᱹᱜᱤᱫ ᱯᱷᱚᱨᱮᱥᱴ ᱨᱟᱭᱤᱴ ᱮᱠᱴ ᱢᱮᱱᱟᱜᱼᱟ, ᱟᱵᱚ ᱞᱟᱹᱜᱤᱫ ᱮᱴᱨᱚᱥᱤᱴᱤ ᱮᱠᱴ ᱢᱮᱱᱟᱜᱼᱟ, ᱵᱤᱵᱷᱤᱱᱱᱚ ᱦᱩᱱᱟᱹᱨ, ᱱᱟᱱᱟ ᱦᱩᱱᱟᱹᱨ ᱮᱠᱴ ᱢᱮᱱᱟᱜᱼᱟ ᱟᱵᱚ ᱞᱟᱹᱜᱤᱫ ᱢᱟ, ᱫᱤᱥᱚᱢ ᱦᱚᱲ ᱞᱟᱹᱜᱤᱫ ᱜᱮ᱾ ᱛᱟᱦᱚᱞᱮ ᱚᱸᱰᱮ ᱫᱚ ᱱᱟᱣᱟ ᱡᱩᱫᱤ ᱠᱳᱱᱳ ᱟᱭᱤᱱ ᱦᱤᱡᱩᱜ ᱠᱷᱟᱡ, ᱡᱮᱢᱚᱱ ᱵᱚᱱ ᱧᱮᱞ ᱠᱮᱫᱟ 2023 ᱨᱮ ᱡᱮᱴᱟ ᱯᱷᱚᱨᱮᱥᱴ ᱵᱚᱱᱟᱫᱷᱤᱠᱟᱨ ᱠᱚ ᱪᱤᱠᱟ ᱠᱮᱫᱟ ᱠᱚ, ᱚᱱᱟ ᱠᱚ ᱱᱟᱣᱟ ᱛᱮᱠᱚ ᱮᱢᱮᱱᱰᱢᱮᱱᱴ ᱠᱮᱫᱟ᱾ ᱧᱮᱞ ᱠᱚᱣᱟ ᱯᱮ ᱚᱸᱰᱮ ᱦᱟᱸᱜ ᱛᱤ ᱠᱚ ᱛᱩᱞᱟ, ᱠᱟᱹᱣ ᱢᱟᱣᱟ ᱠᱚ, ᱛᱤ ᱠᱚ ᱪᱟᱯᱲᱟᱣᱟ, ᱧᱮᱞ ᱠᱟᱜ ᱠᱚᱜᱮᱭᱟ ᱵᱚᱱ ᱛᱚ᱾ ᱫᱤᱛᱤᱭᱚ ᱱᱟᱢᱵᱟᱨ ᱫᱚ ᱦᱩᱭᱩᱜ ᱠᱟᱱᱟ ᱠᱮᱱᱫᱨᱤᱭᱚ ᱵᱟᱡᱮᱴ ᱯᱟᱥ᱾ ᱟᱵᱚ ᱵᱚᱱ ᱧᱮᱞᱟ ᱯᱨᱚᱛᱮᱠ ᱵᱚᱪᱷᱚᱨ ᱵᱷᱟᱨᱚᱛ ᱫᱤᱥᱚᱢ ᱨᱮ ᱵᱤᱵᱷᱤᱱᱱᱚ ᱨᱚᱠᱚᱢ ᱵᱟᱡᱮᱴ ᱯᱟᱥᱚᱜᱼᱟ, ᱥᱤᱠᱠᱷᱟ ᱠᱷᱮᱛᱨᱮ, ᱥᱟᱥᱛᱷᱚ ᱠᱷᱮᱛᱨᱮ᱾ ᱠᱤᱪᱷᱩ ᱫᱤᱱ ᱞᱟᱦᱟ ᱨᱮᱵᱚᱱ ᱧᱮᱞ ᱠᱮᱫᱟ ᱟᱵᱚ ᱫᱤᱥᱚᱢ ᱨᱮᱱ ᱡᱟᱦᱟᱸᱭ ᱚᱨᱛᱷᱚ ᱢᱚᱱᱛᱨᱤ ᱢᱮᱱᱟᱭᱟ, ᱱᱩᱭ ᱵᱟᱡᱮᱴ ᱮ ᱯᱟᱥ ᱠᱮᱫᱟᱭ᱾ ᱛᱚ ᱱᱚᱣᱟ ᱵᱟᱡᱮᱴ ᱯᱟᱥ ᱨᱮ ᱛᱤᱱᱟᱹᱜ ᱜᱟᱱ ᱪᱤᱠᱟ ᱱᱩᱠᱩᱣᱟᱜ ᱢᱚᱛᱟᱢᱚᱛ ᱠᱚ ᱮᱢ ᱛᱟᱵᱚᱱᱟ᱾ ᱟᱨ ᱢᱤᱫᱴᱮᱡ ᱠᱟᱹᱢᱤ ᱫᱚ ᱦᱩᱭᱩᱜ ᱠᱟᱱᱟ ᱜᱚᱱᱚᱯᱨᱚᱛᱤᱱᱤᱫᱷᱤᱛᱛᱚ᱾ ᱜᱚᱱᱚᱯᱨᱚᱛᱤᱱᱤᱫᱷᱤ ᱫᱚ ᱦᱩᱭᱩᱜ ᱠᱟᱱᱟ ᱪᱮᱫ? ᱟᱵᱚ ᱡᱮᱢᱚᱱ ᱱᱚᱰᱮ ᱛᱮᱦᱮᱧ ᱵᱚᱱ ᱡᱟᱣᱨᱟ ᱟᱠᱟᱱᱟ, ᱚᱠᱟ ᱨᱮᱵᱚ ᱢᱮᱱᱟᱜ ᱵᱚᱱᱟ? ᱡᱮ ᱨᱟᱭᱜᱚᱸᱡᱽ ᱞᱳᱠᱥᱚᱵᱷᱟ ᱨᱮ᱾ ᱛᱚ ᱨᱟᱭᱜᱚᱸᱡᱽ ᱡᱟᱦᱟᱸ ᱞᱳᱠᱥᱚᱵᱷᱟ ᱮᱞᱟᱠᱟ ᱠᱟᱱᱟ, ᱡᱮ ᱟᱭᱟᱜ ᱮᱞᱟᱠᱟ ᱨᱮᱱ ᱦᱚᱲᱟᱜ ᱩᱱᱤ ᱫᱚ ᱚᱸᱰᱮ ᱯᱨᱚᱛᱤᱱᱤᱫᱷᱤᱛᱛᱚᱭᱮᱫᱟ, ᱡᱮ ᱱᱚᱰᱮᱱᱟᱜ ᱫᱩᱠ ᱥᱩᱠ ᱵᱤᱵᱷᱤᱱᱱᱚ ᱠᱟᱛᱷᱟ ᱠᱚ ᱦᱟᱸᱰᱮ ᱨᱚᱲᱟ᱾ ᱥᱮ ᱟᱵᱚ ᱡᱮᱢᱚᱱ ᱵᱚᱱ ᱢᱮᱱ ᱠᱮᱫᱟ ᱱᱚᱣᱟ ᱰᱟᱦᱟᱨ ᱞᱟᱜᱟᱜᱼᱟ, ᱨᱮᱞ ᱞᱟᱭᱤᱱ ᱞᱟᱜᱟᱜᱼᱟ, ᱥᱮ ᱦᱟᱱᱟ ᱞᱟᱜᱟᱜᱼᱟ, ᱟᱵᱚ ᱵᱚᱱ ᱢᱮᱛᱟᱣ ᱫᱮᱭᱟ, "ᱜᱚᱢᱠᱮ, ᱱᱚᱣᱟ ᱠᱟᱛᱷᱟ ᱨᱚᱲ ᱛᱟᱵᱚᱱ ᱢᱮ᱾" ᱱᱤᱭᱚᱢ ᱫᱚ ᱩᱱᱤ ᱫᱚ ᱪᱮᱫ ᱮ ᱪᱤᱠᱟᱹᱭᱟ? ᱜᱚᱴᱟᱭ ᱫᱟᱬᱟᱱᱟ, ᱜᱚᱴᱟᱭ ᱟᱸᱡᱚᱢᱟ ᱡᱮ ᱪᱮᱫ ᱪᱮᱫ ᱵᱤᱥᱚᱭ ᱢᱮᱱᱟᱜᱼᱟ᱾ ᱛᱟᱨᱯᱚᱨ ᱫᱚᱥᱟᱨ ᱡᱟᱦᱟᱸ ᱵᱚᱱ ᱦᱤᱡᱩᱜ ᱠᱟᱱᱟ ᱡᱮ ᱯᱨᱚᱥᱱᱳᱛᱛᱚᱨ ᱯᱚᱨᱵᱮ ᱚᱝᱥᱚᱜᱨᱚᱦᱚᱱ᱾ ᱵᱟᱵᱚᱱ ᱧᱮᱞ ᱠᱚᱣᱟ ᱡᱮ ᱵᱤᱵᱷᱤᱱᱱᱚ ᱠᱟᱛᱷᱟ ᱠᱚ ᱨᱚᱲᱟ, ᱱᱩᱭ ᱪᱮᱫ ᱮ ᱨᱚᱲ ᱠᱮᱫᱟᱭ, ᱪᱮᱫ ᱮ ᱠᱩᱞᱤ ᱠᱮᱫᱟᱭ, ᱦᱟᱹᱱᱤ ᱦᱟᱱᱟ ᱵᱚᱫᱚᱞ ᱦᱟᱱᱟᱭ ᱨᱚᱲ ᱠᱮᱫᱟᱭ, ᱡᱮ ᱱᱤᱭᱟᱹ ᱵᱟᱨ ᱛᱤᱱᱟᱹᱜ ᱴᱟᱠᱟ ᱱᱚᱰᱮ ᱯᱟᱥ ᱠᱟᱫᱟᱢ ᱱᱚᱣᱟ ᱥᱤᱠᱠᱷᱟ ᱫᱚᱯᱛᱚᱨ ᱞᱟᱹᱜᱤᱫ, ᱴᱨᱟᱭᱵᱮᱞ ᱯᱷᱟᱱᱰ ᱞᱟᱹᱜᱤᱫ᱾ ᱟᱫᱚ ᱩᱱᱤ ᱟᱵᱟᱨ ᱚᱸᱰᱮ ᱩᱛᱛᱚᱨ ᱮᱢᱚᱜ ᱦᱩᱭᱩᱜ ᱛᱟᱭᱟ᱾ ᱚᱸᱰᱮ ᱫᱚ ᱠᱤᱱᱛᱩ ᱱᱚᱝᱠᱟ ᱟᱵᱚ ᱞᱮᱠᱟ ᱟᱹᱣᱲᱤ ᱜᱮ ᱯᱨᱚᱥᱱᱚ ᱩᱛᱛᱚᱨ ᱮᱢ ᱞᱮᱠᱷᱟᱡ ᱫᱚ ᱵᱟᱝ ᱦᱩᱭᱩᱜᱼᱟ᱾ ᱡᱟ ᱡᱟ ᱯᱨᱚᱥᱱᱚ ᱦᱤᱡᱩᱜᱼᱟ, ᱢᱟᱱᱮ ᱮᱠᱫᱚᱢ ᱮᱠᱩᱨᱮᱴᱞᱤ ᱟᱢᱟᱜ ᱯᱨᱚᱥᱱᱚ ᱩᱛᱛᱚᱨ ᱮᱢ ᱦᱩᱭᱩᱜ ᱛᱟᱢᱟ᱾ ᱢᱟᱱᱮ ᱞᱳᱠᱥᱚᱵᱷᱟ ᱨᱮᱫᱚ ᱤᱧ ᱵᱤᱨᱳᱫᱷᱤ ᱫᱚᱞ ᱠᱟᱱᱟᱭ, ᱩᱱᱤ ᱡᱟᱦᱟᱸ ᱯᱨᱚᱥᱱᱚᱭ ᱫᱚᱦᱚᱭᱟ᱾ ᱟᱨᱦᱚᱸ ᱪᱮᱫ ᱠᱟᱱ ᱛᱟᱭᱟ? ᱥᱚᱨᱠᱟᱨᱮᱨ নীতির সমালোচনা বা প্রশংসা করা᱾ ᱛᱟᱦᱞᱮ ᱪᱮᱫ ᱠᱟᱱᱟ? ᱡᱮ ᱥᱚᱨᱠᱟᱨ ᱯᱚᱠᱠᱷᱚ ᱨᱮ ᱛᱚ ᱢᱚᱡᱽ ᱠᱚ ᱩᱱᱠᱩᱣᱟᱜ ᱠᱚ ᱞᱟᱹᱭ ᱜᱩᱱ ᱜᱟᱱᱟ ᱠᱚ, ᱟᱨ ᱵᱤᱨᱳᱫᱷᱤ ᱨᱮᱱ ᱡᱟᱦᱟᱸᱭ ᱠᱚ ᱛᱟᱦᱮᱱᱟ ᱡᱮ ᱱᱚᱣᱟ ᱪᱮᱫᱟᱜ ᱢᱚᱡᱽ ᱛᱮ ᱵᱟᱢ ᱠᱟᱹᱢᱤ ᱞᱮᱫᱟ, ᱪᱮᱫᱟᱜ ᱯᱷᱚᱨᱮᱥᱴ ᱨᱟᱭᱤᱴ ᱮᱠᱴ ᱢᱚᱡᱽ ᱟᱢ ᱱᱚᱣᱟᱢ ᱯᱟᱞᱴᱟᱣ ᱠᱮᱫᱟ, ᱡᱮ ᱦᱚᱸᱜᱼᱚ ᱱᱚᱣᱟ ᱠᱚ ᱢᱤᱫᱴᱮᱡ ᱯᱨᱚᱥᱱᱚ ᱦᱤᱡᱩᱜ ᱛᱟᱵᱚᱱᱟ᱾ ᱛᱚ ᱛᱟᱦᱚᱞᱮ ᱱᱤᱛᱚᱜ ᱟᱵᱚ ᱟᱭᱢᱟ ᱦᱚᱲᱟᱜ ᱜᱮ ᱠᱩᱠᱞᱤ ᱢᱮᱱᱟᱜᱼᱟ, ᱱᱚᱜᱼᱚᱭ ᱡᱮ ᱮᱢᱯᱤ ᱵᱚᱱ ᱡᱤᱛᱟᱹᱣᱮᱫ ᱠᱚ, ᱱᱩᱠᱩ ᱫᱚ ᱪᱮᱫ ᱠᱚ ᱧᱟᱢ ᱮᱫᱟ? ᱟᱭᱢᱟ ᱦᱚᱲ ᱜᱮ ᱱᱚᱣᱟ ᱵᱟᱵᱚᱱ ᱵᱟᱰᱟᱭᱟ, ᱥᱮ ᱵᱟᱝ ᱫᱚ ᱪᱮᱫ ᱠᱚ ᱧᱟᱢᱮᱫ ᱠᱟᱱ, ᱵᱟᱝ ᱫᱚ ᱵᱟᱠᱚ ᱧᱟᱢᱮᱫ ᱠᱟᱱ, ᱥᱮ ᱪᱮᱫ ᱵᱟᱝ ᱱᱩᱠᱩᱣᱟᱜ ᱠᱟᱹᱢᱤ ᱠᱟᱱ᱾ ᱛᱟᱦᱞᱮ ᱱᱩᱠᱩ ᱪᱮᱫ ᱠᱚ ᱪᱮᱠᱟᱭᱟ, ᱪᱮᱫ ᱠᱚ ᱧᱟᱢ ᱮᱫᱟ? ᱯᱨᱚᱛᱮᱠ ᱵᱚᱪᱷᱚᱨ ᱟᱭᱟᱜ ᱮᱞᱟᱠᱟ ᱩᱱᱱᱚᱭᱚᱱ ᱞᱟᱹᱜᱤᱫ 5 ᱠᱳᱴᱤ ᱴᱟᱠᱟᱭ ᱧᱟᱢ ᱮᱫᱟ ᱱᱩᱭ ᱮᱢᱯᱤ ᱫᱚ᱾ ᱛᱟᱦᱚᱞᱮ 5 ᱵᱚᱪᱷᱚᱨ ᱨᱮ ᱛᱤᱱᱟᱹᱜ ᱦᱩᱭᱩᱜ ᱠᱟᱱᱟ? 25 ᱠᱳᱴᱤ ᱴᱟᱠᱟ ᱟᱭᱟᱜ ᱮᱞᱟᱠᱟ ᱨᱮ ᱩᱱᱱᱚᱭᱚᱱ ᱞᱟᱹᱜᱤᱫ ᱩᱱᱤ ᱫᱚ ᱴᱟᱠᱟᱭ ᱧᱟᱢ ᱮᱫᱟᱭ ᱮᱢᱯᱤ᱾ ᱮᱵᱚᱝ ᱚᱱᱟ ᱪᱷᱟᱲᱟ ᱦᱚᱸ ᱡᱩᱫᱤ ᱩᱱᱤ ᱠᱳᱱᱳ ᱡᱩᱫᱤ ᱵᱟᱡᱮᱴ ᱮ ᱯᱮᱥ ᱦᱚᱪᱚ ᱫᱟᱲᱮᱭᱟᱜ ᱠᱷᱟᱡ, ᱱᱚᱰᱮ ᱠᱳᱱᱳ ᱠᱳᱢᱯᱟᱱᱤ ᱦᱩᱭᱩᱜᱼᱟ, ᱱᱚᱰᱮ ᱡᱟᱦᱟᱱᱟᱜ ᱯᱨᱚᱡᱮᱠᱴ ᱦᱩᱭᱩᱜᱼᱟ, 500 ᱠᱳᱴᱤ, 1000 ᱠᱳᱴᱤ ᱦᱚᱸ ᱱᱚᱰᱮ ᱦᱩᱭ ᱫᱟᱲᱮᱭᱟᱜᱼᱟ᱾ ᱡᱮᱢᱚᱱ ᱠᱤᱪᱷᱩ ᱫᱤᱱ ᱞᱟᱦᱟᱨᱮ ᱵᱟᱞᱩᱨᱜᱷᱟᱴ ᱨᱮᱵᱚᱱ ᱧᱮᱞ ᱠᱮᱫᱟ, ᱢᱤᱫᱴᱮᱱ ᱟᱹᱰᱤ ᱢᱟᱨᱟᱝ ᱥᱳᱞᱟᱨ ᱯᱨᱚᱡᱮᱠᱴ ᱦᱩᱭᱩᱜ ᱠᱟᱱᱟ 1000 ᱠᱳᱴᱤ ᱨᱮᱭᱟᱜ᱾ ᱛᱟᱦᱚᱞᱮ ᱱᱚᱣᱟ ᱫᱚ ᱟᱵᱚ ᱡᱚᱱᱚᱜᱚᱱ ᱞᱟᱹᱜᱤᱫ ᱱᱚᱣᱟ ᱯᱚᱭᱥᱟ ᱫᱚᱭ ᱧᱟᱢ ᱮᱫᱟ᱾ ᱫᱤᱛᱤᱭᱚ ᱱᱟᱢᱵᱟᱨ ᱡᱟᱦᱟᱸ ᱦᱩᱭᱩᱜ ᱠᱟᱱᱟ, ᱟᱡ ᱪᱮᱫ ᱮ ᱧᱟᱢ ᱮᱫᱟ? ᱱᱚᱣᱟ ᱢᱤᱫᱴᱮᱱ ᱢᱚᱡᱟᱫᱟᱨ ᱯᱨᱚᱥᱱᱚ, ᱟᱭᱢᱟ ᱦᱚᱲ ᱜᱮ ᱵᱟᱵᱚᱱ ᱵᱟᱰᱟᱭᱟ᱾ ᱢᱤᱫᱴᱮᱱ ᱮᱢᱯᱤ ᱫᱚ ᱪᱮᱫ ᱮ ᱧᱟᱢ ᱮᱫᱟ? ᱟᱭᱟᱜ ᱢᱟᱱᱛᱷᱞᱤ ᱵᱮᱥᱤᱠ ᱥᱮᱞᱟᱨᱤ ᱦᱩᱭᱩᱜ ᱠᱟᱱ ᱛᱟᱭᱟ 1 ᱞᱟᱠᱷ᱾ ᱟᱨᱦᱚᱸ ᱪᱮᱫ ᱮ ᱧᱟᱢ ᱮᱫᱟ? ᱢᱟᱱᱮ ᱠᱚᱱᱴᱤᱱᱡᱮᱱᱥᱤ ᱮᱞᱟᱣᱩᱱᱥ ᱢᱮᱱᱟᱜ ᱛᱟᱭᱟ 45,000, ᱦᱳᱭ, ᱚᱯᱷᱤᱥᱤᱭᱟᱞ ᱮᱠᱥᱯᱮᱱᱥᱮᱥ, ᱛᱟᱦᱚᱞᱮ ᱢᱤᱫᱴᱮᱱ ᱱᱚᱰᱮ ᱴᱳᱴᱟᱞ ᱴᱟᱠᱟᱭ ᱧᱟᱢ ᱮᱫᱟ 1,90,000 ᱴᱟᱠᱟ᱾ ᱮᱵᱚᱝ ᱡᱩᱫᱤ ᱟᱨᱦᱚᱸ ᱱᱚᱰᱮ ᱩᱱᱤ ᱫᱚ ᱪᱮᱫ ᱮ ᱪᱤᱠᱟᱹᱭᱟ, ᱡᱚᱠᱷᱚᱱ ᱫᱤᱞᱞᱤ ᱨᱮ ᱛᱟᱦᱮᱱ ᱠᱟᱱᱟ, ᱫᱤᱞᱞᱤ ᱨᱮ ᱛᱟᱦᱮᱱ ᱥᱚᱢᱚᱭ ᱚᱸᱰᱮ ᱯᱷᱞᱮᱴ ᱮ ᱧᱟᱢᱟᱭ, ᱤᱞᱮᱠᱴᱨᱤᱥᱤᱴᱤ ᱵᱤᱞ ᱯᱷᱟᱸᱠᱟᱭ ᱧᱟᱢᱟ, ᱴᱟᱠᱟ ᱯᱚᱭᱥᱟ ᱚᱸᱰᱮ ᱠᱮᱱᱴᱤᱱ ᱨᱮ ᱫᱟᱠᱟ ᱡᱚᱢ ᱧᱩᱭ ᱧᱟᱢᱟ, ᱛᱟᱦᱚᱞᱮ ᱵᱚᱱ ᱥᱟᱵ ᱞᱮᱠᱷᱟᱡ ᱩᱱᱤ ᱫᱚ ᱟᱨᱦᱚᱸ ᱢᱚᱴᱟᱢᱩᱴᱤ ᱟᱨᱦᱚᱸ 1,51,000, ᱟᱨᱦᱚᱸ ᱯᱞᱮᱱ ᱛᱮ ᱪᱟᱞᱟᱜ ᱦᱤᱡᱩᱜ ᱯᱷᱨᱤ, ᱴᱨᱮᱱ ᱛᱮ ᱪᱟᱞᱟᱜ ᱦᱤᱡᱩᱜ ᱯᱷᱨᱤ, ᱢᱚᱴᱟᱢᱩᱴᱤ ᱢᱤᱫᱴᱮᱡ ᱮᱢᱯᱤ ᱛᱮ ᱡᱩᱫᱤ ᱵᱚᱱ ᱞᱟᱹᱭ ᱞᱮᱠᱷᱟᱡ ᱟᱡ ᱯᱟᱨᱥᱚᱱᱟᱞ 7 ᱛᱷᱮᱠᱮ 8 ᱞᱟᱠᱷ ᱴᱟᱠᱟᱭ ᱧᱟᱢ ᱮᱫᱟᱭ, ᱡᱟᱛᱮ ᱟᱢᱟᱜ ᱮᱞᱟᱠᱟ ᱨᱮᱱ ᱦᱚᱲᱟᱜ ᱠᱟᱛᱷᱟ ᱟᱢ ᱥᱚᱫᱚᱨ ᱫᱟᱲᱮ, ᱡᱮ ᱥᱚᱨᱠᱟᱨ ᱚᱱᱟᱛᱮ ᱩᱱᱤ ᱵᱮᱛᱚᱱᱮ ᱮᱢᱟᱭ ᱠᱟᱱᱟ᱾ ᱚᱠᱚᱭ ᱠᱚ ᱧᱟᱢ ᱮᱫᱟ, ᱚᱠᱚᱭ ᱠᱚᱠᱚ ᱧᱟᱢ ᱮᱫᱟ, ᱦᱩᱭ ᱠᱟᱱᱟ ᱠᱚ, ᱥᱮ ᱚᱱᱟ ᱠᱚ ᱟᱯᱮ ᱦᱩᱭ ᱞᱮᱱ ᱠᱷᱟᱡ ᱥᱮ ᱟᱵᱚ ᱠᱚᱵᱚᱱ ᱦᱩᱭ ᱞᱮᱱ ᱠᱷᱟᱡ ᱟᱵᱚ ᱦᱚᱸ ᱢᱤᱫ ᱫᱤᱱ ᱦᱤᱞᱳᱜ 7-8 ᱠᱳᱴᱤ ᱴᱟᱠᱟ, ᱞᱟᱠᱷ ᱴᱟᱠᱟ ᱢᱟᱱᱛᱷᱞᱤ ᱵᱮᱛᱚᱱ ᱵᱚᱱ ᱧᱟᱢ ᱫᱟᱲᱮᱭᱟᱜᱼᱟ᱾ ᱠᱤᱪᱷᱩ ᱫᱤᱱ ᱞᱟᱦᱟᱨᱮ ᱪᱮᱫ ᱮ ᱪᱤᱠᱟᱹᱣ ᱠᱟᱫᱟ? ᱥᱚᱨᱠᱟᱨ ᱰᱤᱮ ᱴᱤᱮ ᱵᱟᱝ ᱵᱟᱲᱟᱜ ᱠᱟᱱ ᱨᱮᱦᱚᱸ ᱱᱩᱠᱩᱣᱟᱜ ᱵᱮᱛᱚᱱ ᱫᱚᱭ ᱰᱷᱮᱨ ᱠᱟᱫᱟ, ᱵᱮᱥᱤᱠ ᱩᱱᱟᱹᱜ ᱠᱟᱹᱴᱤᱡ ᱧᱚᱜ ᱢᱮ, 1 ᱞᱚᱠᱠᱷᱚ ᱴᱟᱠᱟ ᱛᱟᱦᱮᱸ ᱠᱟᱱᱟ, ᱮᱭ ᱦᱚᱞᱟ ᱢᱟᱦᱫᱮᱨ ᱜᱮ ᱮᱢᱮᱱᱰᱢᱮᱱᱴ ᱠᱟᱫᱟᱭ ᱡᱮ 1,24,000 ᱴᱟᱠᱟ ᱟᱠᱟᱫᱟᱭ ᱱᱩᱠᱩᱣᱟᱜ ᱵᱮᱥᱤᱠ, ᱮᱵᱚᱝ ᱢᱤᱫᱴᱮᱡ ᱯᱮᱱᱥᱚᱱ, ᱱᱚᱣᱟ ᱵᱮᱥᱤᱠ ᱠᱟᱱᱟ ᱠᱤᱱᱛᱩ ᱱᱚᱣᱟ ᱟᱨᱦᱚᱸ 31,000, ᱱᱚᱣᱟ ᱫᱚ ᱵᱮᱥᱤᱠ ᱠᱟᱱᱟ᱾ ᱱᱚᱣᱟ ᱩᱯᱚᱨᱮ ᱰᱤᱮ, ᱴᱤᱮ, ᱮᱵᱷᱨᱤᱛᱷᱤᱝ ᱢᱤᱫᱴᱮᱡ ᱯᱮᱱᱥᱚᱱ ᱦᱚᱸᱭ ᱧᱟᱢᱟ᱾ ᱚᱨᱛᱷᱟᱛ 5 ᱵᱚᱪᱷᱚᱨ ᱨᱮ ᱡᱩᱫᱤᱢ ᱮᱢᱯᱤ ᱞᱮᱱᱠᱷᱟᱡ ᱟᱢ ᱫᱚ ᱥᱟᱨᱟ ᱡᱤᱵᱚᱱ ᱜᱮ ᱯᱮᱱᱥᱚᱱ ᱮᱢ ᱧᱟᱢ ᱮᱫᱟ᱾ ᱚᱨᱛᱷᱟᱛ ᱮᱞᱟᱠᱟ ᱩᱱᱱᱚᱭᱚᱱ ᱞᱟᱹᱜᱤᱫ ᱦᱚᱸᱢ ᱧᱟᱢ ᱮᱫᱟ, ᱯᱞᱟᱥ ᱮᱢᱯᱤ ᱠᱟᱱᱟᱢ, ᱟᱢ ᱦᱚᱸ ᱟᱭᱢᱟ ᱯᱚᱭᱥᱟ ᱧᱟᱢ ᱮᱫᱟ᱾ ᱴᱷᱤᱠ, ᱟᱵᱚ ᱡᱮᱴᱟ ᱵᱚᱱ ᱞᱟᱹᱭ ᱠᱮᱫᱟ, ᱚᱱᱟ ᱫᱚ ᱫᱤᱥᱚᱢ ᱠᱷᱮᱛᱨᱮ ᱵᱚᱱ ᱞᱟᱹᱭ ᱠᱮᱫᱟ ᱡᱮ ᱛᱮᱦᱮᱧ ᱡᱟᱦᱟᱸ ᱱᱚᱣᱟ ᱞᱮᱠᱪᱟᱨ ᱤᱧ ᱥᱟᱯᱲᱟᱣ ᱟᱠᱟᱫ ᱛᱟᱵᱚᱱᱟ, ᱮᱠᱫᱚᱢ ᱥᱟᱫᱷᱟᱨᱚᱱ ᱵᱷᱟᱵᱮ, ᱥᱟᱫᱷᱟᱨᱚᱱ ᱦᱚᱲ ᱞᱟᱹᱜᱤᱫ, ᱡᱟᱛᱮ ᱟᱜᱟᱢᱤ ᱫᱤᱱ ᱟᱵᱚ ᱠᱚ ᱵᱩᱡᱷᱟᱹᱣ ᱫᱟᱲᱮᱭᱟᱜ᱾ ᱟᱨ ᱤᱧ ᱪᱮᱥᱴᱟᱭᱮᱫᱟᱹᱧ ᱮᱠᱫᱚᱢ ᱚᱱᱟ ᱯᱟᱴᱷᱚ ᱵᱷᱟᱵᱮ ᱜᱟᱞᱢᱟᱨᱟᱣ ᱫᱚ ᱵᱟᱝ, ᱮᱠᱫᱚᱢ ᱱᱮᱪᱟᱨᱟᱞᱤ ᱵᱷᱟᱵᱮ ᱜᱟᱞᱢᱟᱨᱟᱣ ᱨᱮᱭᱟᱜ, ᱡᱟᱦᱟᱸ ᱨᱮ ᱱᱚᱣᱟ ᱜᱟᱞᱢᱟᱨᱟᱣ ᱡᱟᱛᱮ ᱜᱚᱜᱚ ᱵᱟᱵᱟ ᱥᱟᱫᱷᱟᱨᱚᱱ ᱦᱚᱲ ᱠᱚ ᱵᱩᱡᱷᱟᱹᱣ ᱫᱟᱲᱮᱭᱟᱜ᱾ ᱟᱵᱚ ᱯᱚᱥᱪᱤᱢ ᱵᱚᱝᱜᱚ ᱯᱚᱱᱚᱛ ᱨᱮ ᱱᱚᱝᱠᱟ ᱵᱤᱫᱷᱟᱱ ᱥᱚᱵᱷᱟ ᱢᱮᱱᱟᱜᱼᱟ ᱮᱵᱚᱝ 294 ᱴᱤ ᱮᱢᱮᱞᱮ ᱢᱮᱱᱟᱜ ᱠᱚᱣᱟ᱾ ᱱᱩᱠᱩ ᱮᱢᱮᱞᱮ ᱨᱮ ᱟᱵᱚᱣᱟᱜ 16ᱴᱤ ᱨᱤᱡᱟᱨᱵᱷ ᱥᱤᱴ ᱢᱮᱱᱟᱜᱼᱟ, ᱮᱥᱴᱤ ᱨᱤᱡᱟᱨᱵᱷ ᱥᱤᱴ ᱢᱮᱱᱟᱜᱼᱟ᱾ ᱛᱟᱦᱚᱞᱮ ᱱᱩᱠᱩ ᱵᱤᱫᱷᱟᱭᱚᱠ ᱦᱚᱸ ᱥᱮᱢ ᱴᱩ ᱮᱠᱮᱭ ᱠᱟᱹᱢᱤ ᱠᱟᱱᱟ᱾ ᱦᱟᱱᱠᱩ ᱡᱟᱦᱟᱸ ᱮᱢᱯᱤ ᱠᱚᱫᱚ ᱫᱤᱥᱚᱢ ᱞᱟᱹᱜᱤᱫ ᱟᱭᱤᱱ ᱠᱚ ᱯᱨᱚᱬᱚᱭᱚᱱ ᱮᱫᱟ, ᱚᱸᱰᱮ ᱠᱮᱱᱫᱨᱤᱭᱚ ᱵᱟᱡᱮᱴ ᱠᱚ ᱯᱮᱥ ᱮᱫᱟ, ᱠᱤᱱᱛᱩ ᱨᱟᱡᱽᱡᱚ ᱨᱮᱱ ᱮᱢᱮᱞᱮ ᱫᱚ ᱨᱟᱡᱽᱡᱚ ᱞᱟᱹᱜᱤᱫ ᱟᱭᱤᱱ ᱠᱚ ᱯᱟᱥ ᱮᱫᱟ᱾ ᱚᱱᱟ ᱵᱟᱵᱚᱱ ᱧᱮᱞ ᱠᱮᱫᱟ ᱠᱤᱪᱷᱩ ᱫᱤᱱ ᱞᱟᱦᱟᱨᱮ ᱡᱮ ᱢᱤᱫᱴᱮᱡ ᱱᱚᱣᱟ ᱠᱟᱛᱷᱟ ᱨᱚᱲ ᱮᱱᱟ ᱡᱮ ᱵᱮᱛᱚᱱ ᱵᱟᱲᱦᱟᱣ ᱮᱱ ᱛᱟᱠᱚ, ᱱᱚᱰᱮ ᱨᱤᱠᱨᱩᱴᱢᱮᱱᱴ ᱦᱩᱭᱩᱜᱼᱟ, ᱚᱸᱰᱮ ᱩᱱᱠᱩ ᱠᱚ ᱴᱷᱤᱠᱟ᱾ ᱛᱟᱦᱞᱮ ᱱᱩᱠᱩ ᱵᱤᱫᱷᱟᱭᱚᱠ ᱫᱚ ᱪᱮᱫ ᱠᱚ ᱪᱤᱠᱟᱭᱮᱫᱟ? ᱟᱭᱢᱟ ᱦᱚᱲ ᱱᱚᱣᱟ ᱠᱩᱠᱞᱤ ᱛᱟᱦᱮᱸ ᱠᱟᱱᱟ ᱡᱮ ᱯᱚᱭᱥᱟ ᱠᱚ ᱧᱟᱢᱟ ᱥᱮ ᱵᱟᱝ᱾ ᱛᱟᱦᱞᱮ ᱯᱮ ᱧᱮᱞ ᱮᱫᱟ, ᱱᱚᱣᱟ ᱠᱚᱫᱚ ᱮᱠᱮᱱ ᱯᱮᱯᱟᱨ ᱠᱟᱴᱤᱝ ᱠᱟᱱᱟ᱾ ᱢᱤᱫᱴᱮᱡ ᱵᱤᱫᱷᱟᱭᱚᱠᱟᱜ ᱟᱡ ᱮᱞᱟᱠᱟ ᱩᱱᱱᱚᱭᱚᱱ ᱞᱟᱹᱜᱤᱫ ᱛᱤᱱᱟᱹᱜ ᱮ ᱧᱟᱢ ᱮᱫᱟ? ᱵᱚᱪᱷᱚᱨ ᱨᱮ 60 ᱞᱟᱠᱷ ᱴᱟᱠᱟᱭ ᱧᱟᱢ ᱮᱫᱟ᱾ ᱛᱟᱦᱞᱮ 5 ᱵᱚᱪᱷᱚᱨ ᱨᱮ 5 6 30, 3 ᱠᱳᱴᱤ ᱴᱟᱠᱟᱭ ᱧᱟᱢᱟ ᱩᱱᱤ ᱫᱚ ᱮᱞᱟᱠᱟ ᱩᱱᱱᱚᱭᱚᱱ ᱞᱟᱹᱜᱤᱫ᱾ ᱮᱵᱚᱝ ᱚᱸᱰᱮ ᱦᱚᱸ ᱡᱩᱫᱤ ᱡᱟᱦᱟᱱᱟᱜ ᱯᱨᱚᱡᱮᱠᱴ ᱡᱩᱫᱤ ᱠᱚᱨᱟᱣ ᱫᱟᱲᱮᱭᱟᱜ ᱠᱷᱟᱡ, ᱚᱱᱟ ᱞᱟᱹᱜᱤᱫ ᱫᱚ ᱮᱠᱥᱴᱨᱟ ᱯᱚᱭᱥᱟᱭ ᱧᱟᱢᱟ ᱩᱱᱤ ᱫᱚ᱾ ᱮᱵᱚᱝ ᱟᱡ ᱪᱮᱫ ᱮ ᱧᱟᱢ ᱮᱫᱟ? ᱟᱭᱟᱜ ᱵᱮᱛᱚᱱ ᱫᱚ ᱦᱩᱭᱩᱜ ᱠᱟᱱᱟ 1,21,000 ᱴᱟᱠᱟ ᱦᱩᱭᱩᱜ ᱠᱟᱱᱟ ᱢᱤᱫᱴᱮᱱ ᱮᱢᱮᱞᱮ ᱟᱜ ᱵᱮᱥᱤᱠ ᱵᱮᱛᱚᱱ᱾ ᱮᱵᱚᱝ ᱯᱨᱚᱛᱮᱠ ᱫᱤᱱ ᱚᱸᱰᱮ ᱛᱟᱦᱮᱱ ᱠᱷᱟᱡ ᱵᱷᱟᱛᱟ, ᱩᱱᱤ ᱦᱚᱸ ᱴᱨᱮᱱ ᱨᱮ ᱯᱷᱨᱤ, ᱚᱸᱰᱮ ᱦᱳᱥᱴᱮᱞ ᱯᱷᱨᱤ, ᱛᱷᱟᱠᱟ ᱠᱷᱟᱣᱟ ᱯᱷᱨᱤ, ᱯᱨᱚᱛᱮᱠᱴᱤ ᱜᱟᱹᱰᱤ ᱨᱮ 1 ᱠᱤᱞᱳᱢᱤᱴᱟᱨ ᱨᱮ 14 ᱴᱟᱠᱟ᱾ ᱚᱨᱛᱷᱟᱛ ᱢᱤᱫᱴᱮᱡ ᱮᱢᱮᱞᱮ ᱡᱩᱫᱤ ᱵᱚᱱ ᱥᱟᱵ ᱞᱮᱠᱷᱟᱡ, ᱢᱟᱱᱛᱷᱞᱤ ᱢᱚᱴᱟᱢᱩᱴᱤ 2.5 ᱛᱷᱮᱠᱮ 3 ᱞᱟᱠᱷ ᱴᱟᱠᱟ ᱩᱱᱤ ᱵᱮᱛᱚᱱᱮ ᱧᱟᱢ ᱮᱫᱟᱭ ᱢᱤᱫᱴᱮᱡ ᱮᱢᱮᱞᱮ ᱛᱮ, ᱟᱡ ᱞᱟᱹᱜᱤᱫ ᱮᱵᱚᱝ ᱟᱵᱚ ᱞᱟᱹᱜᱤᱫ᱾ ᱪᱮᱫᱟᱜ ᱵᱮᱛᱚᱱᱮ ᱧᱟᱢ ᱮᱫᱟ? ᱱᱚᱣᱟ ᱠᱷᱟᱹᱛᱤᱨ ᱜᱮ, ᱡᱟᱛᱮ ᱟᱢᱟᱜ ᱮᱞᱟᱠᱟ ᱨᱮ ᱡᱟᱦᱟᱸ ᱡᱟᱦᱟᱸ ᱨᱮ ᱦᱚᱲ ᱢᱮᱱᱟᱜ ᱠᱚ, ᱚᱸᱰᱮ ᱪᱟᱞᱟᱜ ᱢᱮ, ᱩᱱᱠᱩᱣᱟᱜ ᱫᱩᱣᱟᱹᱨ ᱫᱩᱣᱟᱹᱨ ᱪᱟᱞᱟᱜ ᱢᱮ ᱮᱵᱚᱝ ᱱᱩᱠᱩᱣᱟᱜ ᱠᱟᱛᱷᱟ ᱟᱸᱡᱚᱢ ᱢᱮ ᱮᱵᱚᱝ ᱱᱩᱠᱩᱣᱟᱜ ᱠᱟᱛᱷᱟ ᱟᱢ ᱱᱚᱰᱮ ᱵᱤᱫᱷᱟᱱ ᱥᱚᱵᱷᱟ ᱨᱮ ᱛᱩᱞᱟᱹᱣ ᱨᱟᱠᱟᱵ ᱢᱮ᱾ ᱢᱮᱱᱫᱟᱹᱧ, ᱠᱞᱤᱭᱟᱨ ᱟᱸᱡᱚᱢᱚᱜ ᱠᱟᱱ ᱜᱮᱭᱟ ᱛᱚ? ᱟᱪᱪᱷᱟ, ᱮᱵᱟᱨ ᱪᱮᱫ ᱦᱩᱭᱩᱜ ᱠᱟᱱᱟ? ᱛᱟᱦᱚᱞᱮ ᱟᱵᱚ ᱵᱚᱱ ᱧᱮᱞᱟ, ᱟᱵᱚ ᱵᱷᱟᱨᱚᱛ ᱫᱤᱥᱚᱢ ᱨᱮ ᱢᱤᱫᱴᱮᱱ ᱮᱢᱮᱞᱮ ᱵᱟ ᱮᱢᱯᱤ ᱦᱩᱭᱩᱜ ᱞᱟᱹᱜᱤᱫ ᱪᱮᱫ ᱞᱟᱜᱟᱜ ᱠᱟᱱᱟ? ᱢᱤᱫᱴᱮᱱ ᱮᱢᱮᱞᱮ ᱦᱩᱭᱩᱜ ᱞᱟᱹᱜᱤᱫ ᱵᱟ ᱮᱢᱯᱤ ᱦᱩᱭᱩᱜ ᱞᱟᱹᱜᱤᱫ ᱠᱟᱹᱴᱤᱡ ᱧᱚᱜ ᱜᱮᱭᱟ, ᱵᱚᱭᱚᱥ ᱦᱩᱭᱩᱜ ᱠᱟᱱ ᱛᱟᱢᱟ 25 ᱵᱚᱪᱷᱚᱨ, ᱮᱵᱚᱝ ᱮᱰᱩᱠᱮᱥᱚᱱ ᱠᱳᱣᱟᱞᱤᱯᱷᱤᱠᱮᱥᱚᱱ ᱟᱸᱜᱩᱞ ᱪᱷᱟᱯ ᱦᱩᱭᱩᱜ ᱨᱮᱦᱚᱸ ᱦᱩᱭᱩᱜ ᱜᱮᱭᱟ, ᱠᱳᱱᱳ ᱚᱥᱩᱵᱤᱫᱷᱟ ᱵᱟᱝ ᱠᱟᱱᱟ᱾ ᱡᱮᱢᱚᱱ ᱟᱢ ᱯᱨᱚᱯᱷᱮᱥᱚᱨ ᱦᱩᱭᱩᱜ ᱞᱟᱹᱜᱤᱫ ᱛᱮ ᱮᱢᱮ ᱱᱮᱴ ᱥᱮᱴ ᱯᱟᱥ ᱦᱩᱭᱩᱜ ᱛᱟᱢᱟ, WBCS ᱞᱟᱹᱜᱤᱫ WBCS ᱯᱟᱥ ᱦᱩᱭᱩᱜ ᱛᱟᱢᱟ, ᱠᱤᱱᱛᱩ ᱱᱚᱣᱟ ᱞᱟᱹᱜᱤᱫ ᱫᱚ ᱟᱢ ᱫᱚ ᱢᱟᱱᱮ ᱮᱰᱩᱠᱮᱥᱚᱱ ᱠᱳᱣᱟᱞᱤᱯᱷᱤᱠᱮᱥᱚᱱ ᱫᱚ ᱵᱟᱝ ᱞᱟᱜᱟᱣ ᱠᱟᱱᱟ, ᱛᱟᱦᱚᱞᱮ ᱠᱤᱱᱛᱩ 8 ᱞᱟᱠᱷ ᱴᱟᱠᱟ ᱵᱮᱛᱚᱱᱮᱢ ᱧᱟᱢᱟ᱾ ᱛᱟᱦᱚᱞᱮ ᱱᱚᱰᱮ ᱟᱵᱚ ᱵᱷᱟᱨᱚᱛ ᱫᱤᱥᱚᱢ ᱨᱮ ᱴᱳᱴᱟᱞ 543 ᱨᱮ ᱟᱵᱚᱣᱟᱜ ᱴᱳᱴᱟᱞ ᱨᱤᱡᱟᱨᱵᱷ ᱥᱤᱴ ᱢᱮᱱᱟᱜᱼᱟ, 47ᱴᱤ ᱮᱢᱯᱤ ᱨᱤᱡᱟᱨᱵᱷ ᱥᱤᱴ ᱢᱮᱱᱟᱜᱼᱟ᱾ ᱯᱚᱥᱪᱤᱢ ᱵᱚᱝᱜᱚ ᱯᱚᱱᱚᱛ ᱨᱮᱫᱚ ᱵᱟᱨᱭᱟ, ᱱᱚᱜᱼᱚ ᱱᱚᱣᱟᱴᱟᱜ ᱡᱟᱦᱟᱸ ᱰᱟᱴᱟᱧ ᱥᱟᱡᱟᱣ ᱟᱠᱟᱫ ᱛᱟᱵᱚᱱ᱾ ᱡᱷᱟᱲᱠᱷᱚᱸᱰ ᱨᱮᱦᱚᱸ ᱥᱚᱢᱵᱷᱚᱵᱚᱛᱚ ᱯᱟᱸᱪᱴᱤ ᱵᱟᱝ ᱫᱚ ᱦᱟᱸᱜ ᱵᱟᱹᱧ ᱫᱤᱥᱟᱹᱭᱮᱫᱟ᱾ ᱛᱚ ᱚᱱᱟ ᱢᱟ ᱦᱩᱭᱩᱜ ᱠᱟᱱᱟ ᱞᱳᱠᱥᱚᱵᱷᱟ ᱠᱷᱮᱛᱨᱮ᱾ ᱮᱵᱚᱝ ᱮᱢᱮᱞᱮ ᱠᱷᱮᱛᱨᱮ ᱟᱵᱚ ᱯᱚᱥᱪᱤᱢ ᱵᱚᱝᱜᱚ ᱨᱮᱵᱚᱱ ᱧᱮᱞ ᱠᱮᱫᱟ 16ᱴᱤ ᱨᱤᱡᱟᱨᱵᱷ ᱥᱤᱴ ᱢᱮᱱᱟᱜᱼᱟ, ᱡᱮᱢᱚᱱ ᱟᱵᱚ ᱵᱚᱱ ᱵᱟᱞᱩᱨᱜᱷᱟᱴ ᱛᱚᱯᱚᱱ ᱵᱚᱱ ᱧᱮᱞ ᱠᱟᱫᱟ, ᱢᱟᱞᱫᱟ ᱦᱚᱵᱤᱯᱩᱨ ᱵᱚᱱ ᱧᱮᱞ ᱠᱟᱫᱟ, ᱥᱮ ᱵᱤᱵᱷᱤᱱᱱᱚ ᱡᱟᱭᱜᱟ ᱨᱮ᱾ ᱡᱷᱟᱲᱠᱷᱚᱸᱰ ᱨᱮ ᱮᱢᱮᱞᱮ ᱥᱤᱴ ᱨᱮ ᱯᱨᱟᱭ 28ᱴᱤ ᱨᱤᱡᱟᱨᱵᱷ ᱥᱤᱴ ᱢᱮᱱᱟᱜᱼᱟ, ᱮᱵᱚᱝ ᱳᱰᱤᱥᱟ ᱨᱮ 33ᱴᱤ ᱨᱤᱡᱟᱨᱵᱷ ᱥᱤᱴ ᱢᱮᱱᱟᱜᱼᱟ᱾ ᱮᱵᱚᱝ ᱱᱚᱰᱮ ᱰᱟᱴᱟ ᱠᱟᱹᱴᱤᱡ ᱜᱮ ᱧᱮᱞᱚᱜ ᱠᱟᱱᱟ, ᱱᱚᱣᱟ ᱜᱩᱜᱩᱞ ᱨᱮᱯᱮ ᱥᱮᱨᱪ ᱞᱮᱠᱷᱟᱡ᱾ ᱛᱟᱦᱚᱞᱮ ᱪᱮᱫ ᱪᱤᱠᱟᱹᱜ ᱠᱟᱱᱟ? ᱱᱩᱠᱩ ᱡᱮ ᱱᱚᱜᱼᱚᱭ ᱨᱤᱡᱟᱨᱵᱷ ᱥᱤᱴ ᱪᱮᱫᱟᱜ ᱵᱚᱱ ᱧᱟᱢ ᱮᱫᱟ, ᱱᱚᱣᱟ ᱦᱚᱸ ᱢᱤᱫᱴᱮᱱ ᱯᱨᱚᱥᱱᱚ ᱠᱟᱱᱟ᱾ ᱵᱷᱟᱨᱚᱛ ᱫᱤᱥᱚᱢ ᱨᱮ ᱜᱚᱱᱚᱛᱟᱱᱛᱨᱤᱠ ᱫᱤᱥᱚᱢ ᱠᱟᱱᱟ, ᱟᱢ ᱪᱮᱫᱟᱜ ᱨᱤᱡᱟᱨᱵᱷ ᱥᱤᱴ ᱮᱢ ᱧᱟᱢ ᱮᱫᱟ ᱮᱵᱚᱝ ᱪᱮᱫ ᱵᱷᱤᱛᱛᱤ ᱛᱮᱢ ᱧᱟᱢ ᱮᱫᱟ? ᱱᱚᱣᱟ ᱫᱚ ᱦᱩᱭᱩᱜ ᱠᱟᱱᱟ ᱚᱱᱩᱪᱷᱮᱫ ᱥᱚᱝᱵᱤᱫᱷᱟᱱ ᱨᱮᱭᱟᱜ 330 ᱱᱚᱝ ᱮᱵᱚᱝ 332 ᱱᱚᱝ ᱫᱷᱟᱨᱟ ᱚᱱᱩᱡᱟᱭᱤ, 330 ᱛᱮᱫᱚ ᱞᱳᱠᱥᱚᱵᱷᱟ ᱨᱮ ᱮᱵᱚᱝ 332 ᱛᱮᱫᱚ ᱨᱟᱡᱽᱡᱚ ᱵᱤᱫᱷᱟᱱ ᱥᱚᱵᱷᱟ ᱨᱮ ᱟᱢ ᱨᱤᱡᱟᱨᱵᱷ ᱮᱢ ᱧᱟᱢ ᱮᱫᱟ᱾ ᱪᱮᱫᱟᱜ ᱡᱮ ᱟᱵᱚ ᱫᱚ ᱱᱚᱣᱟ ᱫᱚ ᱦᱩᱭᱩᱜ ᱠᱟᱱᱟ ᱯᱨᱚᱛᱤᱱᱤᱫᱷᱤᱛᱛᱚ, ᱡᱮ ᱚᱱᱟ ᱮᱞᱟᱠᱟ ᱨᱮ ᱟᱹᱫᱤᱵᱟᱹᱥᱤ ᱥᱚᱝᱠᱷᱟ ᱡᱟᱹᱥᱛᱤ ᱜᱮᱭᱟ, ᱟᱢ ᱱᱚᱣᱟ ᱨᱮ ᱵᱟᱰᱟᱭ ᱢᱮ ᱮᱵᱚᱝ ᱟᱢᱟᱜ ᱮᱞᱟᱠᱟ ᱨᱮᱭᱟᱜ ᱠᱟᱛᱷᱟ ᱟᱢ ᱞᱮᱠᱟ ᱡᱟᱛᱮᱢ ᱨᱚᱲ ᱫᱟᱲᱮᱭᱟᱜ᱾ ᱪᱮᱫᱟᱜ ᱥᱮ ᱟᱹᱫᱤᱵᱟᱹᱥᱤᱭᱟᱜ ᱠᱟᱛᱷᱟ ᱫᱚ ᱟᱹᱫᱤᱵᱟᱹᱥᱤ ᱠᱷᱚᱱ ᱫᱚ ᱢᱚᱡᱽ ᱛᱮ ᱡᱟᱦᱟᱸᱭ ᱫᱚ ᱵᱟᱭ ᱵᱩᱡᱷᱟᱹᱣᱟ᱾ ᱚᱱᱟᱛᱮ ᱱᱚᱣᱟ ᱫᱚ ᱯᱨᱚᱛᱤᱱᱤᱫᱷᱤᱛᱛᱚ ᱵᱚᱱ ᱨᱚᱲ ᱮᱫᱟ, ᱡᱮ ᱚᱱᱟᱛᱮ ᱨᱤᱡᱟᱨᱵᱷ ᱥᱤᱴ ᱛᱟᱦᱮᱱ ᱠᱟᱱᱟ, ᱡᱮᱴᱟ ᱟᱵᱚ ᱱᱚᱜᱼᱚ ᱱᱚᱰᱮ ᱢᱮᱱᱟᱜ ᱛᱟᱵᱚᱱ᱾ ᱛᱟᱦᱚᱞᱮ ᱟᱵᱚᱣᱟᱜ ᱞᱮᱡᱤᱥᱞᱮᱴᱤᱵᱷ ᱵᱚᱱ ᱟᱞᱳᱪᱚᱱᱟ ᱠᱮᱫ ᱛᱟᱵᱚᱱᱟ, ᱮᱵᱟᱨ ᱫᱚ ᱦᱩᱭᱩᱜ ᱠᱟᱱᱟ ᱮᱠᱡᱤᱠᱤᱭᱩᱴᱤᱵᱷ ᱵᱚᱰᱤ ᱡᱟᱦᱟᱸ ᱵᱚᱱ ᱟᱞᱳᱪᱚᱱᱟᱭᱟ᱾ ᱮᱠᱡᱤᱠᱤᱭᱩᱴᱤᱵᱷ ᱫᱚ ᱪᱮᱫ ᱠᱟᱱᱟ? ᱮᱠᱡᱤᱠᱤᱭᱩᱴᱤᱵᱷ ᱵᱚᱞᱛᱮ ᱡᱟᱦᱟᱸ ᱵᱟᱝᱞᱟ ᱛᱮᱵᱚᱱ ᱢᱮᱱ ᱞᱮᱠᱷᱟᱡ ᱫᱚ ᱯᱨᱚᱥᱟᱥᱚᱱᱤᱠ ᱵᱮᱵᱚᱥᱛᱷᱟ᱾ ᱯᱨᱚᱥᱟᱥᱚᱱᱤᱠ ᱵᱮᱵᱚᱥᱛᱷᱟ ᱡᱩᱫᱤ ᱵᱚᱱ ᱧᱮᱞ ᱞᱮᱠᱷᱟᱡ ᱡᱚᱛᱚ ᱠᱷᱚᱱ ᱪᱮᱛᱟᱱ ᱨᱮᱫᱚᱭ ᱛᱟᱦᱮᱱ ᱠᱟᱱᱟ ᱯᱨᱮᱥᱤᱰᱮᱱᱴ ᱮᱵᱚᱝ ᱯᱨᱟᱭᱤᱢ ᱢᱤᱱᱤᱥᱴᱟᱨ᱾ ᱮᱵᱚᱝ ᱟᱵᱚ ᱵᱚᱱ ᱧᱮᱞ ᱟᱠᱟᱫᱟ ᱡᱮ ᱚᱸᱰᱮ ᱡᱚᱠᱷᱚᱱ ᱦᱟᱸᱜ ᱵᱟᱡᱮᱴ ᱦᱩᱭᱩᱜᱼᱟ, ᱵᱟᱯᱮ ᱧᱮᱞᱟ ᱡᱮ ᱥᱟᱥᱛᱷᱚ ᱠᱷᱟᱛ, ᱱᱚᱰᱮ ᱯᱮ ᱧᱮᱞ ᱯᱮ Minister of Defence, Minister of Finance, Minister of Education, ᱵᱤᱵᱷᱤᱱᱱᱚ ᱡᱟᱦᱟᱸ ᱫᱚᱯᱛᱚᱨ ᱢᱮᱱᱟᱜ, ᱡᱟᱦᱟᱸ ᱵᱟᱡᱮᱴ ᱯᱟᱥᱚᱜ, ᱰᱤᱯᱷᱮᱱᱥ ᱫᱚᱵᱚᱱ ᱵᱟᱲᱟᱭᱟ ᱟᱨᱢᱤ ᱢᱤᱞᱤᱴᱟᱨᱤ ᱢᱮᱱᱟᱜ ᱠᱚᱣᱟ, ᱱᱩᱠᱩ ᱮᱭᱟᱨ ᱯᱷᱳᱨᱥ ᱢᱮᱱᱟᱜ ᱠᱚᱣᱟ, ᱮᱵᱚᱝ ᱡᱟᱦᱟᱸ ᱟᱨᱚ 12 ᱛᱷᱮᱠᱮ 13ᱴᱤ ᱡᱟᱦᱟᱸ ᱯᱮᱨᱟ ᱢᱤᱞᱤᱴᱟᱨᱤ ᱨᱤᱡᱟᱨᱵᱷ ᱯᱷᱳᱨᱥ ᱢᱮᱱᱟᱜ ᱠᱚᱣᱟ, ᱩᱱᱠᱩᱣᱟᱜ ᱪᱮᱫ ᱠᱟᱹᱢᱤ ᱦᱩᱭᱩᱜᱼᱟ, ᱛᱤᱱᱟᱹᱜ ᱜᱟᱱ ᱵᱟᱡᱮᱴ ᱦᱩᱭᱩᱜᱼᱟ, ᱚᱠᱟᱨᱮ ᱛᱤᱱᱟᱹᱜ ᱜᱟᱱ ᱛᱟᱭᱱᱟᱛ ᱦᱩᱭᱩᱜᱼᱟ, ᱛᱤᱱᱟᱹᱜ ᱜᱟᱱ ᱥᱩᱱᱱᱚ ᱯᱚᱫ ᱨᱤᱠᱨᱩᱴᱢᱮᱱᱴ ᱦᱩᱭᱩᱜᱼᱟ, ᱱᱚᱣᱟ ᱠᱟᱱᱟ ᱴᱳᱴᱟᱞᱤ᱾ ᱡᱮᱢᱚᱱ ᱡᱩᱫᱤ ᱟᱵᱚ ᱱᱚᱣᱟ ᱤᱭᱟᱹ ᱛᱮᱵᱚᱱ ᱧᱮᱞ ᱞᱮᱠᱷᱟᱡ, ᱠᱟᱹᱴᱤᱡ ᱵᱷᱟᱵᱮ ᱡᱩᱫᱤ ᱵᱚᱱ ᱟᱞᱳᱪᱚᱱᱟ ᱞᱮᱠᱷᱟᱡ, ᱟᱵᱚ ᱯᱚᱥᱪᱤᱢ ᱵᱚᱝᱜᱚ ᱨᱮᱜᱮ ᱡᱟᱦᱟᱸ ᱛᱨᱤᱥᱛᱚᱨᱤᱭᱚ ᱯᱚᱧᱪᱟᱭᱮᱛᱤ ᱱᱤᱨᱵᱟᱪᱚᱱ ᱵᱮᱵᱚᱥᱛᱷᱟ ᱢᱮᱱᱟᱜᱼᱟ, ᱡᱮ ᱜᱨᱟᱢ ᱯᱚᱧᱪᱟᱭᱮᱛ ᱠᱷᱚᱡ ᱯᱨᱚᱛᱷᱚᱢ ᱨᱮ ᱛᱟᱦᱮᱱᱟ ᱜᱨᱟᱢ ᱯᱚᱧᱪᱟᱭᱮᱛ, ᱛᱟᱨᱯᱚᱨ ᱛᱟᱦᱮᱱᱟ ᱵᱞᱚᱠ, ᱛᱟᱨᱯᱚᱨ ᱦᱩᱭᱩᱜ ᱠᱟᱱᱟ ᱡᱮᱞᱟ ᱞᱮᱵᱮᱞ, ᱡᱮᱞᱟ ᱠᱷᱚᱡ ᱛᱟᱨᱯᱚᱨ ᱟᱵᱚ ᱵᱚᱱ ᱧᱮᱞ ᱮᱫᱟ ᱦᱟᱱᱛᱮ ᱟᱵᱟᱨ ᱰᱤᱵᱷᱤᱥᱚᱱ ᱠᱤᱪᱷᱩ ᱵᱷᱟᱜᱽ ᱢᱮᱱᱟᱜᱼᱟ, ᱛᱟᱨᱯᱚᱨ ᱢᱮᱱᱟᱜᱼᱟ ᱥᱴᱮᱴ, ᱡᱟᱦᱟᱸ ᱨᱮᱫᱚ ᱮᱠᱮᱱ ᱚᱸᱰᱮ ᱫᱚ ᱥᱮᱠᱨᱮᱴᱟᱨᱤᱭᱮᱴ ᱠᱚ ᱛᱟᱦᱮᱱᱟ ᱠᱚ᱾ ᱱᱚᱣᱟ ᱠᱟᱱ ᱛᱟᱵᱚᱱᱟ ᱢᱚᱴᱟᱢᱩᱴᱤ ᱱᱚᱣᱟ ᱮᱠᱡᱤᱠᱤᱭᱩᱴᱤᱵᱷ ᱨᱮᱭᱟᱜ ᱯᱷᱟᱝᱥᱚᱱ ᱫᱚ᱾ ᱛᱟᱦᱚᱞᱮ ᱟᱢ ᱡᱮᱢᱚᱱ ᱞᱮᱡᱤᱥᱞᱮᱴᱤᱵᱷ ᱱᱤᱨᱵᱟᱪᱚᱱ ᱵᱮᱵᱚᱥᱛᱷᱟ ᱵᱟᱰᱟᱭ ᱦᱩᱭᱩᱜ ᱠᱟᱱ ᱛᱟᱢᱟ, ᱟᱢᱟᱜ ᱯᱨᱚᱥᱟᱥᱚᱱᱤᱠ ᱵᱮᱵᱚᱥᱛᱷᱟ ᱪᱮᱫ ᱥᱛᱚᱨ ᱠᱟᱱ ᱛᱟᱢᱟ, ᱚᱱᱟ ᱟᱹᱰᱤ ᱠᱞᱤᱭᱟᱨᱞᱤ ᱵᱟᱰᱟᱭ ᱦᱩᱭᱩᱜ ᱛᱟᱵᱚᱱᱟ᱾ ᱚᱠᱟᱨᱮ ᱪᱮᱫᱴᱟᱜ ᱦᱩᱭᱩᱜᱼᱟ, ᱚᱠᱟᱴᱟᱜ ᱰᱤᱯᱟᱨᱴᱢᱮᱱᱴ ᱨᱮ ᱪᱮᱫ ᱠᱟᱹᱢᱤ ᱢᱮᱱᱟᱜᱼᱟ, ᱡᱩᱫᱤ ᱩᱱᱤ ᱵᱟᱭ ᱠᱟᱹᱢᱤ ᱞᱮᱠᱷᱟᱡ ᱪᱮᱫ ᱢᱮᱱᱟᱜᱼᱟ? ᱢᱤᱫᱴᱮᱱ ᱞᱟᱸᱫᱟ ᱠᱟᱛᱷᱟᱧ ᱞᱟᱹᱭ ᱟᱯᱮ ᱠᱟᱱ ᱛᱟᱦᱮᱱᱟ᱾ ᱦᱚᱞᱟ ᱢᱟᱦᱫᱮᱨ ᱤᱧ ᱪᱟᱞᱟᱣ ᱞᱮᱱᱟ ᱢᱟᱞᱫᱟ ᱨᱮ, ᱢᱤᱫᱴᱮᱱ ᱛᱷᱨᱤ ᱢᱮᱱ ᱠᱚᱢᱤᱴᱤ ᱵᱳᱭᱴᱷᱚᱠ ᱛᱟᱦᱮᱸ ᱠᱟᱱᱟ, BDO, IC, BLRO᱾ Direct IC ᱟᱨ BDOᱧ ᱢᱮᱛᱟᱣᱟᱫ ᱠᱤᱱᱟ, ᱟᱵᱮᱱ ᱵᱤᱨᱩᱫᱽ ᱨᱮ ᱠᱮᱥ ᱦᱩᱭᱩᱜᱼᱟ᱾ ᱥᱩᱭᱫᱩᱢ ᱛᱮ ᱢᱮᱫ ᱠᱚ ᱤᱭᱟᱹ ᱪᱟᱵᱟᱭᱮᱱ ᱛᱟᱹᱠᱤᱱᱟ᱾ ᱥᱟᱫᱷᱟᱨᱚᱱᱛᱚ ᱟᱵᱚ ᱵᱚᱱ ᱟᱸᱡᱚᱢ ᱠᱟᱫᱟ IC ᱫᱷᱟᱢᱠᱟᱣᱮᱫ ᱢᱮᱭᱟ ᱡᱮ ᱟᱢᱮ ᱠᱮᱥ ᱟᱢᱟ ᱢᱮᱱᱛᱮ, ᱠᱤᱱᱛᱩ ᱢᱤᱫᱴᱮᱱ IC ᱡᱚᱠᱷᱚᱱᱮᱢ ᱢᱮᱛᱟᱭ ᱠᱟᱱᱟ ᱡᱮ ᱟᱢᱤᱧ ᱠᱮᱥ ᱟᱢᱟ, ᱛᱚ ᱟᱢ ᱛᱟᱦᱞᱮ ᱚᱱᱟ ᱵᱟᱰᱟᱭ ᱦᱩᱭᱩᱜ ᱛᱟᱢᱟ ᱩᱱᱤᱭᱟᱜ ᱛᱤᱱᱟᱹᱜ ᱜᱟᱱ ᱚᱫᱷᱤᱠᱟᱨ ᱢᱮᱱᱟᱜ ᱛᱟᱭᱟ, ᱛᱤᱱᱟᱹᱜ ᱜᱟᱱ ᱟᱢᱟᱜ ᱢᱮᱱᱟᱜ ᱛᱟᱢᱟ᱾ ᱟᱵᱚ ᱦᱚᱸ ᱢᱩᱪᱟᱹᱫ ᱨᱮ ᱯᱨᱚᱥᱱᱚ ᱩᱛᱛᱚᱨ ᱵᱚᱱ ᱫᱚᱦᱚᱭᱟ᱾ ᱟᱫᱚ ᱡᱩᱫᱤ ᱠᱳᱱᱳ ᱠᱤᱪᱷᱩ ᱵᱩᱡᱷᱟᱹᱣ ᱚᱥᱩᱵᱤᱫᱷᱟ ᱦᱩᱭᱩᱜ ᱠᱷᱟᱡ ᱯᱮ ᱢᱮᱱᱟ ᱯᱮ ᱡᱮ ᱱᱚᱣᱟ ᱠᱟᱛᱷᱟ ᱵᱟᱞᱮ ᱵᱩᱡᱷᱟᱹᱣ ᱞᱮᱫᱟ᱾ ᱱᱚᱜᱼᱚᱭ ᱡᱮᱴᱟᱧ ᱢᱮᱱ ᱟᱠᱟᱫ ᱡᱮ central government, state government, district, sub division, ᱡᱮᱞᱟ ᱯᱚᱨᱤᱥᱚᱫ, ᱵᱞᱚᱠ, ᱠᱤᱪᱷᱩ ᱠᱤᱪᱷᱩ ᱰᱤᱥᱴᱨᱤᱠᱴ ᱨᱮᱫᱚ, ᱠᱤᱪᱷᱩ ᱠᱤᱪᱷᱩ ᱥᱴᱮᱴ ᱨᱮᱫᱚ ᱟᱵᱟᱨ ᱱᱚᱣᱟ ᱯᱚᱧᱪᱟᱭᱮᱛ ᱫᱚ ᱵᱟᱹᱱᱩᱜᱼᱟ, ᱠᱤᱪᱷᱩ ᱠᱤᱪᱷᱩ ᱥᱴᱮᱴ ᱨᱮᱫᱚ ᱰᱟᱭᱨᱮᱠᱴ ᱵᱷᱤᱞᱮᱡᱽ ᱢᱮᱱᱟᱜᱼᱟ ᱥᱚᱨᱟᱥᱚᱨᱤ ᱚᱵᱚᱥᱛᱷᱟ ᱨᱮ᱾ ᱛᱚ ᱟᱵᱟᱨ ᱟᱵᱚ ᱵᱚᱱ ᱧᱮᱞ ᱟᱠᱟᱫᱟ ᱟᱵᱚ ᱯᱚᱥᱪᱤᱢ ᱵᱚᱝᱜᱚ ᱯᱚᱱᱚᱛ ᱨᱮ ᱟᱭᱢᱟ ᱡᱟᱭᱜᱟ ᱨᱮ ᱯᱳᱣᱨᱚᱥᱚᱵᱷᱟ ᱢᱮᱱᱟᱜᱼᱟ, ᱢᱤউᱱᱤᱥᱤᱯᱟᱞᱤᱴᱤ ᱢᱮᱱᱟᱜᱼᱟ, ᱠᱤᱪᱷᱩ ᱨᱮ ᱣᱟᱨᱰᱥ ᱢᱮᱱᱟᱜᱼᱟ, ᱟᱵᱚ ᱡᱟᱦᱟᱸ ᱵᱚᱱ ᱟᱸᱡᱚᱢ ᱟᱠᱟᱫ ᱡᱮ ᱠᱟᱣᱩᱱᱥᱤᱞᱟᱨ ᱠᱚ ᱦᱩᱭᱩᱜ᱾ ᱛᱟᱦᱚᱞᱮ ᱮᱠᱡᱤᱠᱤᱭᱩᱴᱤᱵᱷ ᱞᱮᱵᱮᱞ ᱨᱮᱭᱟᱜ ᱱᱤᱛᱚᱜ ᱠᱚᱭᱚᱜ ᱛᱟᱵᱚᱱ ᱯᱮ, ᱮᱠᱡᱤᱠᱤᱭᱩᱴᱤᱵᱷ ᱞᱮᱵᱮᱞ ᱨᱮᱭᱟᱜ ᱟᱵᱚ ᱵᱷᱟᱨᱚᱛ ᱫᱤᱥᱚᱢ ᱨᱮ ᱡᱟᱦᱟᱸ ᱯᱨᱚᱥᱟᱥᱚᱱᱤᱠ ᱵᱮᱵᱚᱥᱛᱷᱟ ᱨᱮ ᱡᱟᱦᱟᱸ ᱢᱟᱨᱟᱝ ᱨᱮᱭᱟᱜ ᱠᱟᱹᱢᱤ, ᱢᱟᱨᱟᱝ ᱡᱮ ᱡᱟᱦᱟᱸ ᱦᱩᱭᱩᱜ ᱠᱟᱱᱟ, ᱢᱟᱨᱟᱝ ᱫᱚ ᱡᱟᱦᱟᱸ ᱪᱮᱫ ᱠᱚ ᱢᱮᱛᱟᱜᱼᱟ, UPSC, Union Public Service Commission, ᱡᱮ ᱚᱱᱟ ᱢᱟᱫᱽᱫᱷᱚᱢ ᱛᱮᱫᱚ ᱡᱟᱦᱟᱸᱭ IAS, Indian Administrative Service, IPS, Indian Police Service, IRS, Indian Revenue Service, Indian IFS, Indian Foreign Service, ᱡᱟᱦᱟᱸᱭ ᱫᱚ ᱨᱟᱥᱴᱨᱚᱫᱩᱛ ᱠᱚ ᱛᱟᱦᱮᱱ, ᱡᱮ ᱯᱨᱚᱥᱟᱥᱚᱱᱤᱠ ᱞᱮᱵᱮᱞ ᱨᱮ ᱡᱩᱫᱤ ᱟᱢ ᱮᱠᱫᱚᱢ ᱥᱚᱵᱪᱮ ᱩᱪᱪᱚ ᱞᱮᱵᱮᱞ ᱨᱮ ᱡᱩᱫᱤ ᱵᱚᱞᱚ ᱦᱩᱭᱩᱜ ᱛᱟᱢ ᱠᱷᱟᱡ ᱫᱚ ᱟᱢ ᱫᱚ ᱱᱚᱣᱟ UPSC ᱮᱢ ᱦᱩᱭᱩᱜ ᱛᱟᱢᱟ᱾ ᱞᱮᱡᱤᱥᱞᱮᱴᱤᱵᱷ ᱨᱮᱢ ᱵᱚᱞᱚᱜ ᱠᱟᱱ ᱠᱷᱟᱡ ᱫᱚ ᱪᱮᱫ ᱪᱮᱠᱟ ᱦᱩᱭᱩᱜ ᱠᱟᱱ ᱛᱟᱢᱟ? ᱟᱢᱟᱜ ᱱᱤᱨᱵᱟᱪᱚᱱ ᱨᱮ ᱛᱤᱸᱜᱩ ᱦᱩᱭᱩᱜ ᱠᱟᱱ ᱛᱟᱢᱟ᱾ ᱟᱨ ᱱᱚᱣᱟ ᱮᱰᱢᱤᱱᱤᱥᱴᱨᱮᱴᱤᱵᱷ ᱨᱮ ᱡᱩᱫᱤ ᱟᱢ ᱵᱚᱞᱚ ᱦᱩᱭᱩᱜ ᱠᱟᱱ ᱛᱟᱢ ᱠᱷᱟᱡ ᱥᱮ ᱵᱟᱰᱟᱭ, ᱛᱟᱦᱞᱮ ᱟᱢᱟᱜ ᱫᱚ ᱱᱚᱣᱟ UPSC ᱮᱢ ᱦᱩᱭᱩᱜ ᱠᱟᱱ ᱛᱟᱢᱟ᱾ ᱱᱚᱣᱟ ᱵᱟᱨ ᱢᱚᱡᱟᱫᱟᱨ ᱠᱟᱛᱷᱟ ᱧᱮᱞ ᱛᱟᱵᱚᱱ ᱯᱮ, ᱡᱩᱫᱤ ᱟᱢ IAS ᱨᱮᱢ ᱵᱚᱞᱚᱭᱮᱱᱟᱢ, ᱱᱚᱣᱟ ᱠᱚᱫᱚ ᱟᱞᱚᱯᱮ ᱢᱮᱱᱟ ᱢᱳᱫᱤᱧ ᱠᱩᱥᱤᱣᱟᱭᱟ ᱥᱮ ᱪᱮᱫ, ᱚᱱᱟ ᱫᱚ ᱵᱟᱝ ᱠᱟᱱᱟ᱾ ᱱᱤᱛᱚᱜ ᱢᱮᱱᱟᱜ ᱠᱚᱣᱟ, ᱱᱩᱠᱩᱣᱟᱜ ᱪᱷᱚᱵᱤ ᱫᱚ ᱮᱢ ᱦᱩᱭᱩᱜ ᱠᱟᱱᱟ, ᱢᱟᱱᱮ ᱱᱩᱭ ᱫᱚ ᱡᱮᱦᱮᱛᱩ ᱱᱚᱣᱟ ᱯᱚᱫ ᱨᱮ ᱢᱮᱱᱟᱭᱟ, ᱚᱱᱟ ᱫᱨᱤᱥᱴᱤᱵᱷᱚᱝᱜᱤ ᱛᱮᱫᱚ ᱵᱟᱝ ᱡᱮ ᱱᱩᱭ ᱠᱟᱱᱟᱭ᱾ ᱱᱤᱛᱚᱜ ᱱᱩᱭ ᱢᱮᱱᱟᱭᱟ, ᱞᱟᱦᱟᱛᱮ ᱚᱠᱚᱭᱮ ᱛᱟᱦᱮᱸ ᱠᱟᱱᱟ, ᱦᱟᱯᱮᱱ ᱫᱤᱱ ᱨᱮ ᱚᱠᱚᱭ ᱪᱚᱭ ᱦᱤᱡᱩᱜᱼᱟ ᱦᱟᱸᱜ᱾ IAS ᱨᱮ ᱡᱩᱫᱤ ᱡᱟᱦᱟᱸᱭ 21-22 ᱵᱚᱪᱷᱚᱨ ᱨᱮᱢ ᱵᱚᱞᱚ ᱞᱮᱱ ᱠᱷᱟᱡ, ᱱᱚᱣᱟ ᱢᱚᱡᱟᱫᱟᱨ ᱯᱨᱚᱥᱱᱚ ᱟᱸᱡᱚᱢ ᱯᱮ, ᱢᱤᱫᱴᱮᱡ IAS, Indian administrative service ᱨᱮ ᱡᱩᱫᱤ ᱡᱟᱦᱟᱸᱭᱮ ᱵᱚᱞᱚ ᱞᱮᱱ ᱠᱷᱟᱡ, 30, 32, 35 ᱵᱚᱪᱷᱚᱨ ᱪᱟᱹᱠᱨᱤ ᱯᱚᱨ ᱩᱱᱤᱭᱟᱜ ᱥᱚᱨᱵᱚᱪᱪᱚ ᱯᱨᱚᱢᱳᱥᱚᱱ, ᱵᱷᱟᱨᱚᱛ ᱫᱤᱥᱚᱢ ᱨᱮᱭᱟᱜ ᱱᱚᱣᱟ ᱯᱨᱚᱥᱟᱥᱚᱱᱤᱠ ᱵᱮᱵᱚᱥᱛᱷᱟ ᱨᱮᱭᱟᱜ ᱡᱚᱛᱚ ᱠᱷᱚᱱ ᱢᱟᱨᱟᱝ ᱯᱚᱫ ᱫᱚ ᱦᱩᱭᱩᱜ ᱠᱟᱱᱟ ᱠᱮᱵᱤᱱᱮᱴ ᱥᱮᱠᱨᱮᱴᱟᱨᱤ᱾ ᱚᱱᱟ ᱯᱨᱚᱥᱟᱥᱚᱱᱤᱠ ᱯᱚᱫ ᱤᱧ ᱞᱟᱹᱭ ᱮᱫᱟᱹᱧ᱾ ᱛᱟᱦᱚᱞᱮ ᱢᱤᱫᱴᱮᱡ ᱥᱤᱱᱤᱭᱟᱨ IAS, Bharat ᱫᱤᱥᱚᱢ ᱨᱮ ᱡᱚᱛᱚ ᱠᱷᱚᱱ ᱢᱟᱨᱟᱝ ᱚᱠᱚᱭᱴᱟᱜ ᱥᱤᱱᱤᱭᱟᱨ IAS ᱠᱟᱱᱟᱭ, ᱩᱱᱤ ᱠᱤᱱᱛᱩ ᱥᱩᱡᱳᱜᱽ ᱮ ᱧᱟᱢᱟ ᱠᱮᱵᱤᱱᱮᱴ ᱥᱮᱠᱨᱮᱴᱟᱨᱤ᱾ ᱩᱱᱤ ᱠᱮᱵᱤᱱᱮᱴ ᱥᱮᱠᱨᱮᱴᱟᱨᱤ ᱫᱚᱭ ᱚᱠᱚᱭ ᱠᱟᱱᱟ? ᱱᱩᱭ ᱯᱨᱚᱫᱷᱟᱱ ᱢᱚᱱᱛᱨᱤ ᱨᱮᱱ ᱯᱤᱮ᱾ ᱛᱟᱦᱞᱮ ᱞᱮᱡᱤᱥᱞᱮᱴᱤᱵᱷ ᱨᱮᱭᱟᱜ ᱯᱟᱣᱟᱨ ᱛᱤᱱᱟᱹᱜ ᱜᱟᱱ ᱠᱟᱱᱟ? ᱢᱤᱫᱴᱮᱡ ᱱᱤᱨᱵᱟᱪᱚᱱ ᱠᱟᱛᱮ ᱯᱨᱚᱫᱷᱟᱱ ᱢᱚᱱᱛᱨᱤ ᱦᱩᱭ ᱠᱟᱱᱟ, ᱟᱢ ᱟᱭᱮᱮᱥ ᱯᱚᱨᱤᱠᱠᱷᱟ ᱮᱢ ᱠᱟᱛᱮ, ᱩᱱᱟᱹᱜ ᱠᱚᱴᱷᱤᱱ ᱯᱚᱨᱤᱠᱠᱷᱟ ᱮᱢ ᱠᱟᱛᱮ, ᱩᱱᱟᱹᱜ ᱵᱚᱪᱷᱚᱨ ᱨᱮ ᱯᱨᱚᱢᱳᱥᱚᱱ ᱠᱟᱛᱮ, ᱟᱢᱟᱜ ᱥᱮᱥ ᱯᱳᱥᱴ ᱫᱚ ᱦᱩᱭᱩᱜ ᱠᱟᱱ ᱛᱟᱢᱟ ᱠᱮᱵᱤᱱᱮᱴ ᱥᱮᱠᱨᱮᱴᱟᱨᱤ᱾ ᱚᱱᱟ ᱦᱚᱸ ᱪᱟᱱᱥ ᱮᱢ ᱧᱟᱢᱟ ᱥᱮ ᱵᱟᱝ, ᱮᱵᱚᱝ ᱟᱢᱟᱜ ᱡᱳᱜᱽᱜᱚᱛᱟ ᱫᱚ ᱦᱩᱭᱩᱜ ᱠᱟᱱᱟ ᱵᱷᱟᱨᱚᱛ ᱫᱤᱥᱚᱢ ᱨᱮ ᱡᱟᱦᱟᱸᱭ ᱯᱨᱚᱫᱷᱟᱱ ᱢᱚᱱᱛᱨᱤ ᱛᱟᱦᱮᱱᱟ, ᱢᱟᱱᱮ ᱱᱤᱛᱚᱜ ᱱᱩᱭ ᱢᱮᱱᱟᱭᱟ, ᱞᱟᱦᱟᱛᱮ ᱚᱠᱚᱭ ᱛᱟᱦᱮᱸ ᱠᱟᱱᱟ, ᱯᱚᱨᱮ ᱚᱠᱚᱭ ᱦᱤᱡᱩᱜᱼᱟ, ᱩᱱᱤ ᱨᱮᱱ ᱯᱤᱮ᱾ ᱛᱟᱦᱚᱞᱮ ᱞᱮᱡᱤᱥᱞᱮᱴᱤᱵᱷ ᱨᱮᱭᱟᱜ ᱯᱟᱣᱟᱨ ᱫᱚ ᱟᱹᱰᱤ ᱢᱟᱨᱟᱝ ᱠᱟᱱ ᱛᱟᱵᱚᱱᱟ, ᱯᱨᱚᱥᱟᱥᱚᱱ ᱫᱚ ᱥᱮᱠᱮᱱᱰ ᱫᱷᱟᱯ ᱠᱟᱱ ᱛᱟᱵᱚᱱᱟ᱾ ᱟᱵᱚ ᱡᱮᱢᱚᱱ ᱚᱱᱟ ᱫᱚ ᱫᱤᱥᱚᱢ ᱨᱮᱭᱟᱜ ᱠᱷᱮᱛᱨᱮ ᱵᱚᱱ ᱞᱟᱹᱭ ᱠᱮᱫᱟ, ᱡᱩᱫᱤ ᱱᱤᱛᱚᱜ ᱟᱵᱚ ᱨᱟᱡᱽᱡᱚ ᱨᱮᱭᱟᱜ ᱠᱟᱛᱷᱟ ᱵᱚᱱ ᱞᱟᱹᱭ ᱞᱮᱠᱷᱟᱱ, ᱰᱤᱡᱤ, ᱰᱟᱭᱨᱮᱠᱴᱚᱨ ᱡᱮᱱᱟᱨᱮᱞ ᱚᱯᱷ ᱯᱩᱞᱤᱥ, ᱟᱢ ᱫᱚ ᱠᱤᱱᱛᱩ ᱞᱮᱡᱤᱥᱞᱮᱴᱤᱵᱷ ᱡᱟᱦᱟᱸᱭ ᱱᱤᱨᱵᱟᱪᱚᱱ ᱠᱟᱛᱮ ᱵᱚᱱ ᱨᱟᱠᱟᱵ ᱟᱠᱟᱫ, ᱩᱱᱤ ᱨᱮᱱ ᱚᱫᱷᱚᱥᱛᱚᱱ, ᱩᱱᱤ ᱨᱮᱱ ᱠᱟᱹᱢᱤᱭᱟᱱ ᱦᱚᱲ ᱠᱟᱱᱟᱢ᱾ ᱱᱩᱭ ᱫᱚ ᱦᱩᱭᱩᱜ ᱠᱟᱱᱟ ᱞᱮᱡᱤᱥᱞᱮᱴᱤᱵᱷ ᱛᱮ ᱡᱩᱫᱤ ᱡᱟᱦᱟᱸᱭᱮ ᱪᱟᱞᱟᱜ ᱠᱟᱱ ᱠᱷᱟᱡ, ᱩᱱᱤ ᱫᱚ ᱦᱩᱭᱩᱜ ᱠᱟᱱᱟ ᱜᱚᱵᱷᱚᱨᱱᱢᱮᱱᱴ, ᱥᱚᱨᱠᱟᱨ᱾ ᱟᱨ ᱟᱢ ᱡᱩᱫᱤ ᱟᱭᱮᱮᱥ ᱵᱟ ᱟᱭᱯᱤᱮᱥ, ᱰᱤᱮᱢ ᱡᱟᱦᱟᱱᱤᱡ ᱠᱟᱱ ᱜᱮᱭᱟᱢ, ᱟᱢ ᱫᱚᱢ ᱦᱩᱭᱩᱜ ᱠᱟᱱᱟ ᱜᱚᱵᱷᱚᱨᱱᱢᱮᱱᱴ ᱥᱟᱨᱵᱷᱮᱱᱴ᱾ ᱱᱚᱣᱟ ᱡᱤᱱᱤᱥ ᱟᱯᱮ ᱠᱚ ᱚᱠᱚᱭ ᱠᱚᱵᱚᱱ ᱪᱟᱹᱠᱨᱤ ᱠᱟᱱᱟ ᱦᱟᱸᱜ, ᱟᱵᱚ ᱫᱚᱵᱚᱱ ᱥᱟᱨᱵᱷᱮᱱᱴ ᱠᱟᱱᱟ᱾ ᱠᱤᱱᱛᱩ ᱟᱵᱚ ᱟᱭᱢᱟ ᱦᱚᱲ ᱵᱚᱱ ᱢᱮᱱᱟ ᱥᱟᱨᱵᱷᱤᱥ ᱠᱟᱹᱱᱟᱹᱧ, ᱠᱤᱱᱛᱩ ᱵᱤᱥᱮᱥ ᱠᱟᱛᱮ ᱟᱵᱚ ᱫᱚ ᱱᱚᱣᱟ ᱡᱤᱱᱤᱥ ᱧᱮᱞ ᱛᱟᱵᱚᱱ ᱯᱮ᱾ ᱛᱟᱦᱚᱞᱮ ᱟᱵᱚ ᱪᱮᱫ ᱵᱚᱱ ᱪᱮᱠᱟᱭᱮᱫᱟ? ᱵᱷᱟᱨᱚᱛ ᱵᱚᱨᱥᱚ ᱨᱮᱭᱟᱜ ᱟᱵᱚ ᱦᱚᱸ ᱠᱤᱱᱛᱩ ᱱᱚᱣᱟ ᱦᱚᱸ ᱢᱤᱫᱴᱮᱡ ᱡᱤᱱᱤᱥ ᱤᱭᱟᱹ ᱦᱩᱭᱩᱜ ᱛᱟᱵᱚᱱᱟ, ᱟᱵᱚ ᱫᱚ ᱱᱤᱛᱚᱜ ᱵᱟᱵᱚᱱ ᱪᱟᱹᱠᱨᱤᱭᱮᱫᱟ᱾ ᱮᱠ ᱢᱟ ᱥᱚᱨᱠᱟᱨᱤ ᱫᱤᱠ ᱫᱤᱭᱮ ᱵᱚᱱ ᱥᱟᱨᱵᱷᱮᱱᱴ ᱠᱟᱱᱟ᱾ ᱟᱵᱚ ᱟᱹᱫᱤᱵᱟᱹᱥᱤ ᱠᱚᱫᱚ ᱪᱤᱞᱤ ᱠᱟᱱᱟ ᱵᱚᱱ? ᱥᱚᱝᱵᱤᱫᱷᱟᱱ ᱨᱮᱭᱟᱜ ᱨᱤᱡᱟᱨᱵᱷᱮᱥᱚᱱ ᱵᱚᱱ ᱧᱟᱢ ᱮᱫᱟ ᱪᱟᱹᱠᱨᱤ ᱨᱮ, ᱥᱴᱮᱴ ᱜᱚᱵᱷᱚᱨᱱᱢᱮᱱᱴ ᱨᱮᱵᱚᱱ ᱧᱟᱢ ᱮᱫᱟ 6%, ᱥᱮᱱᱴᱨᱟᱞ ᱜᱚᱵᱷᱚᱨᱱᱢᱮᱱᱴ ᱨᱮᱵᱚᱱ ᱧᱟᱢ ᱮᱫᱟ 7.5%᱾ ᱛᱟᱦᱚᱞᱮ ᱥᱚᱝᱵᱤᱫᱷᱟᱱ ᱨᱮᱭᱟᱜ 16 ᱱᱚᱝ ᱫᱷᱟᱨᱟ ᱨᱮ ᱟᱵᱚᱣᱟᱜ ᱵᱳᱭᱥᱚᱢᱢᱚ ᱢᱩᱞᱚᱠ ᱡᱟᱛᱮ ᱟᱞᱚ ᱦᱤᱡᱩᱜ, ᱮᱵᱚᱝ 335 ᱫᱷᱟᱨᱟ ᱱᱚᱝ ᱢᱚᱛᱮ ᱡᱟᱛᱮ ᱟᱵᱚ ᱪᱟᱹᱠᱨᱤ ᱵᱟᱹᱠᱨᱤ ᱧᱟᱢ ᱠᱟᱛᱮ ᱟᱵᱚ ᱵᱚᱱ ᱩᱱᱱᱚᱛᱤᱜ ᱢᱟ, ᱟᱵᱚᱨᱮᱱ ᱦᱚᱲ ᱟᱵᱚ ᱵᱚᱱ ᱟᱨᱦᱚᱸ ᱵᱚᱱ ᱜᱚᱲᱚ ᱫᱟᱲᱮᱭᱟᱠᱚ ᱢᱟ᱾ ᱟᱵᱚᱣᱟᱜ ᱟᱹᱫᱤᱵᱟᱹᱥᱤ ᱡᱟᱦᱟᱸᱭ ᱠᱚ ᱨᱤᱡᱟᱨᱵᱷᱮᱥᱚᱱ ᱛᱮᱵᱚᱱ ᱪᱟᱹᱠᱨᱤ ᱠᱟᱱ, ᱟᱵᱚ ᱫᱚ ᱪᱟᱹᱠᱨᱤ ᱫᱚ ᱵᱟᱝ ᱠᱟᱱᱟ, ᱟᱵᱚ ᱫᱚ ᱯᱨᱚᱛᱤᱱᱤᱫᱷᱤᱛᱛᱚ ᱠᱟᱱᱟ᱾ ᱡᱟᱦᱟᱸ ᱨᱮ ᱞᱮᱡᱤᱥᱞᱮᱴᱤᱵᱷ ᱵᱚᱱ ᱧᱮᱞ ᱠᱮᱫᱟ ᱵᱚᱱ, ᱩᱱᱠᱩ ᱥᱩᱡᱳᱜᱽ ᱠᱚ ᱧᱟᱢ ᱟᱠᱟᱫᱟ ᱤᱭᱟᱹ ᱞᱟᱹᱜᱤᱫ, ᱯᱨᱚᱛᱤᱱᱤᱫᱷᱤᱛᱛᱚ ᱞᱟᱹᱜᱤᱫ, ᱟᱵᱚ ᱦᱚᱸ ᱠᱤᱱᱛᱩ ᱵᱚᱱ ᱯᱨᱚᱛᱤᱱᱤᱫᱷᱤᱛᱛᱚᱭᱮᱫᱟ᱾ ᱮᱵᱟᱨ ᱦᱩᱭᱩᱜ ᱠᱟᱱᱟ ᱞᱮᱡᱤᱥᱞᱮᱴᱤᱵᱷ ᱵᱚᱱ ᱧᱮᱞ ᱠᱮᱫᱟ ᱵᱚᱱ, ᱮᱠᱡᱤᱠᱤᱭᱩᱴᱤᱵᱷ ᱵᱚᱱ ᱧᱮᱞ ᱠᱮᱫᱟ, ᱱᱤᱛᱚᱜ ᱫᱚ ᱦᱩᱭᱩᱜ ᱠᱟᱱᱟ ᱡᱩᱰᱤᱥᱤᱭᱟᱨᱤ, ᱢᱟᱱᱮ ᱵᱤᱪᱟᱨ ᱵᱮᱵᱚᱥᱛᱷᱟ, ᱡᱟᱦᱟᱸ ᱫᱚ ᱥᱩᱯᱨᱤᱢ ᱠᱳᱨᱴ ᱦᱩᱭᱩᱜ ᱠᱟᱱᱟ ᱡᱚᱛᱚ ᱠᱷᱚᱱ ᱞᱟᱦᱟᱨᱮ, ᱚᱱᱟ ᱞᱟᱛᱟᱨ ᱨᱮ ᱦᱩᱭᱩᱜ ᱠᱟᱱᱟ ᱦᱟᱭ ᱠᱳᱨᱴ, ᱛᱟᱨᱯᱚᱨ ᱰᱤᱥᱴᱨᱤᱠᱴ ᱠᱳᱨᱴ, ᱮᱵᱚᱝ ᱞᱟᱛᱟᱨ ᱨᱮ ᱟᱨᱦᱚᱸ ᱠᱤᱪᱷᱩ ᱠᱳᱨᱴ ᱢᱮᱱᱟᱜᱼᱟ᱾ ᱚᱸᱰᱮ ᱟᱵᱟᱨ ᱯᱟᱨᱴ ᱢᱮᱱᱟᱜᱼᱟ, ᱢᱤᱫᱴᱮᱡ ᱢᱮᱱᱟᱜᱼᱟ IPC, Indian penal code, ᱢᱤᱫᱴᱮᱡ ᱢᱮᱱᱟᱜᱼᱟ CrPC, criminal procedure code ᱛᱮ ᱱᱚᱣᱟ ᱵᱤᱪᱟᱹᱨ ᱦᱩᱭᱩᱜᱼᱟ᱾ ᱛᱟᱦᱞᱮ ᱱᱩᱭ ᱥᱚᱝᱵᱤᱫᱷᱟᱱ ᱨᱮᱭᱟᱜ ᱠᱟᱹᱢᱤ ᱫᱚ ᱪᱮᱫ ᱦᱩᱭᱩᱜ ᱠᱟᱱ ᱛᱟᱭᱟ? ᱡᱮ ᱱᱩᱭ ᱡᱩᱰᱤᱥᱤᱭᱟᱨ ᱫᱚ ᱚᱠᱚᱭ ᱠᱟᱱᱟ? ᱱᱩᱭ ᱫᱚ ᱢᱤᱫᱴᱮᱡ ᱱᱚᱣᱟ ᱥᱚᱝᱵᱤᱫᱷᱟᱱ ᱨᱮᱱ ᱱᱩᱭ ᱜᱟᱨᱡᱮᱱ ᱠᱚ ᱢᱮᱛᱟᱭᱟ᱾ ᱟᱭᱢᱟ ᱡᱤᱱᱤᱥ ᱡᱚᱠᱷᱚᱱ ᱵᱚᱱ ᱧᱮᱞᱟ ᱞᱳᱠᱥᱚᱵᱷᱟ ᱨᱟᱡᱽᱡᱚᱥᱚᱵᱷᱟ ᱨᱮ ᱵᱟᱝ ᱦᱩᱭᱩᱜ ᱠᱟᱱᱟ, ᱟᱨ ᱱᱚᱣᱟ ᱥᱩᱯᱨᱤᱢ ᱠᱳᱨᱴ ᱨᱮ ᱪᱟᱞᱟᱜᱼᱟ, ᱩᱱᱠᱩ ᱠᱚ ᱵᱤᱪᱟᱨ ᱵᱮᱵᱚᱥᱛᱷᱟᱭᱟ ᱡᱮ ᱱᱚᱣᱟ ᱵᱤᱥᱚᱭ ᱛᱮ ᱪᱮᱫ ᱞᱮᱠᱟ ᱵᱚᱱ ᱟᱞᱳᱪᱚᱱᱟᱭᱟ, ᱱᱚᱣᱟ ᱠᱚ ᱵᱤᱥᱚᱭ ᱛᱮ ᱪᱮᱫ ᱞᱮᱠᱟ ᱵᱚᱱ ᱟᱞᱳᱪᱚᱱᱟᱭᱟ᱾ ᱮᱵᱚᱝ ᱱᱚᱣᱟ ᱨᱮᱭᱟᱜ ᱴᱳᱴᱟᱞ ᱯᱷᱟᱝᱥᱚᱱ ᱠᱟᱱᱟ ᱢᱟᱱᱮ ᱵᱷᱟᱨᱚᱛ ᱫᱤᱥᱚᱢ ᱨᱮᱭᱟᱜ ᱵᱤᱪᱟᱨ ᱵᱮᱵᱚᱥᱛᱷᱟ᱾ ᱡᱮ ᱠᱤᱪᱷᱩ ᱠᱤᱪᱷᱩ ᱵᱚᱱ ᱧᱮᱞ ᱠᱮᱫᱟ, ᱵᱤᱪᱟᱨ ᱵᱮᱵᱚᱥᱛᱷᱟ ᱢᱮᱱᱟᱜ ᱛᱮᱜᱮ ᱱᱤᱛ ᱦᱚᱸᱵᱚᱱ ᱢᱮᱱ ᱜᱮᱭᱟ, ᱱᱟᱱᱟ ᱞᱟᱹᱴᱩ ᱞᱟᱹᱴᱩ ᱢᱚᱱᱛᱨᱤ ᱵᱚᱱ ᱧᱮᱞ ᱟᱠᱟᱫ ᱠᱚᱣᱟ ᱡᱟᱦᱟᱸᱭ ᱡᱮᱞ ᱵᱷᱤᱛᱨᱤ ᱨᱮᱠᱚ ᱪᱟᱞᱟᱜ ᱠᱟᱱᱟ᱾ ᱱᱤᱛ ᱦᱚᱸ ᱞᱮᱱᱫᱤ ᱯᱨᱚᱥᱮᱥ ᱠᱟᱱ ᱨᱮᱦᱚᱸ ᱵᱷᱟᱨᱚᱛ ᱵᱚᱨᱥᱚ ᱨᱮᱭᱟᱜ ᱵᱤᱪᱟᱨ ᱢᱚᱴᱟᱢᱩᱴᱤ ᱵᱚᱞᱟ ᱪᱚᱞᱮ, ᱡᱮ ᱚᱱᱟ ᱠᱷᱟᱹᱛᱤᱨ ᱛᱮᱜᱮ ᱟᱵᱚ ᱯᱚᱥᱪᱤᱢ ᱵᱚᱝᱜᱚ ᱯᱚᱱᱚᱛ ᱨᱮ ᱵᱚᱱ ᱧᱮᱞ ᱠᱮᱫᱟ ᱢᱟᱨᱟᱝ ᱢᱟᱨᱟᱝ ᱢᱚᱱᱛᱨᱤ ᱠᱚ ᱱᱤᱛᱚᱜ ᱡᱮᱞ ᱨᱮ ᱢᱮᱱᱟᱜ ᱠᱚᱣᱟ᱾ ᱱᱮᱠᱥᱴ, ᱱᱤᱛᱚᱜ ᱢᱚᱡᱟᱫᱟᱨ ᱯᱨᱚᱥᱱᱚ ᱧᱮᱞ ᱛᱟᱵᱚᱱ ᱯᱮ᱾ ᱡᱟᱦᱟᱸ ᱦᱟᱭ ᱠᱳᱨᱴ ᱨᱮ ᱡᱟᱦᱟᱸ ᱵᱤᱪᱟᱨᱯᱚᱛᱤ ᱨᱮ 79% ᱜᱮ ᱟᱹᱰᱤ ᱱᱩᱠᱩ ᱩᱪᱪᱚ ᱡᱟᱹᱛᱤ ᱨᱮᱱ ᱦᱚᱲ ᱠᱟᱱᱟ ᱠᱚ᱾ ᱟᱵᱚ ᱫᱚ ᱱᱤᱛ ᱦᱚᱸ ᱵᱟᱵᱚᱱ ᱥᱮᱴᱮᱨ ᱟᱠᱟᱱᱟ᱾ ᱟᱵᱚ ᱫᱚ ᱢᱟᱛᱨᱚ ᱱᱤᱛᱚᱜ 1.3% ᱜᱮ ᱱᱚᱣᱟ SC ST ᱥᱚᱢᱟᱡᱽ ᱠᱷᱚᱱ ᱫᱚ ᱢᱮᱱᱟᱜ ᱵᱚᱱᱟ, ᱟᱵᱚ ᱫᱚᱞᱤᱛ ᱥᱚᱢᱟᱡᱽ ᱠᱷᱚᱱ᱾ ᱛᱚ ᱟᱢ ᱡᱩᱫᱤ ᱵᱤᱪᱟᱨ ᱵᱮᱵᱚᱥᱛᱷᱟ ᱚᱸᱰᱮ ᱵᱟᱢ ᱥᱮᱴᱮᱨ ᱞᱮᱱᱠᱷᱟᱱ, ᱞᱳᱠᱥᱚᱵᱷᱟ ᱨᱮᱦᱚᱸ ᱚᱱᱠᱟ ᱜᱮ ᱯᱨᱟᱭ 245 ᱴᱤ ᱵᱤᱪᱟᱨᱚᱠ ᱢᱮᱱᱟᱜ ᱠᱚᱣᱟ, ᱢᱟᱛᱨᱚ ᱥᱟᱛ ᱡᱚᱱ ᱢᱮᱱᱟᱜ ᱠᱚᱣᱟ ᱡᱟᱦᱟᱸᱭ ᱟᱵᱚ ᱞᱟᱛᱟᱨ ᱯᱤᱪᱷᱲᱟᱹ ᱵᱚᱨᱜᱚ ᱠᱷᱚᱱ, ᱵᱟᱠᱷᱟᱡ ᱴᱳᱴᱟᱞ ᱜᱮ ᱠᱤᱱᱛᱩ ᱟᱹᱰᱤ ᱦᱟᱭᱟᱨ ᱨᱮᱱ ᱠᱟᱱᱟ ᱠᱚ᱾ ᱛᱟᱦᱞᱮ ᱟᱠᱚ ᱚᱱᱟ ᱡᱟᱭᱜᱟ ᱨᱮᱠᱚ ᱥᱮᱴᱮᱨ ᱟᱠᱟᱱᱟ ᱥᱮ ᱥᱮᱴᱮᱨ ᱨᱮᱭᱟᱜ ᱠᱚ ᱠᱩᱨᱩᱢᱩᱴᱩᱭᱮᱫᱟ᱾ ᱛᱟᱦᱞᱮ ᱱᱮᱠᱥᱴ ᱦᱟᱸᱜ ᱤᱧ ᱵᱩᱡᱷᱟᱹᱣ ᱟᱯᱮ ᱠᱟᱱᱟ᱾ ᱛᱟᱦᱞᱮ ᱧᱮᱞ ᱛᱟᱵᱚᱱ ᱯᱮ, ᱟᱵᱚ ᱵᱷᱟᱨᱚᱛ ᱵᱚᱨᱥᱚ ᱨᱮ 2019 NCRB, National Crime Record Bureau ᱨᱮᱭᱟᱜ ᱢᱤᱫᱴᱮᱱ ᱛᱚᱛᱛᱷᱚ ᱢᱮᱱᱟᱜᱼᱟ ᱡᱮ ᱵᱷᱟᱨᱚᱛ ᱫᱤᱥᱚᱢ ᱨᱮ 4,66,000 ᱵᱚᱱᱫᱤ ᱢᱮᱱᱟᱜ ᱠᱚᱣᱟ, ᱛᱟᱨ ᱢᱚᱫᱽᱫᱷᱮ ᱨᱮ 3,30,000 ᱵᱤᱪᱟᱨ ᱜᱮ ᱠᱳᱱᱳ ᱵᱤᱪᱟᱨ ᱵᱟᱝ ᱦᱩᱭ ᱠᱟᱱᱟ, ᱢᱟᱱᱮ ᱟᱱᱰᱟᱨ ᱴᱨᱟᱭᱟᱞ ᱨᱮᱜᱮ ᱢᱮᱱᱟᱜ ᱠᱚᱣᱟ᱾ ᱪᱮᱫᱟᱜ? ᱦᱟᱭᱠᱳᱨᱴ ᱨᱮᱭᱟᱜ ᱚᱱᱟ ᱢᱚᱫᱽᱫᱷᱮ ᱨᱮ ᱡᱟᱹᱥᱛᱤ ᱧᱮᱞᱚᱜ ᱠᱟᱱᱟ, ᱚᱸᱰᱮ ᱯᱮ ᱧᱮᱞᱟ ᱯᱮ ᱦᱟᱸᱜ ᱡᱮ 21% ᱢᱮᱱᱟᱜ ᱠᱚᱣᱟ ᱫᱚᱞᱤᱛ, 11% ᱟᱹᱫᱤᱵᱟᱹᱥᱤ, 19% ᱥᱚᱛᱟᱝᱥᱚ ᱢᱩᱥᱚᱞᱢᱟᱱ, ᱡᱟᱦᱟᱸᱭ ᱫᱚ ᱵᱤᱱᱟᱹ ᱵᱤᱪᱟᱹᱨ ᱛᱮ ᱫᱮᱠᱷᱟ ᱜᱮᱞᱚ 2, 3, 4, 5 ᱵᱚᱪᱷᱚᱨ ᱠᱚ ᱛᱟᱦᱮᱸᱭᱮᱱᱟ, ᱫᱮᱠᱷᱟ ᱜᱮᱞᱚ ᱡᱮ ᱩᱱᱤ ᱫᱚ ᱫᱳᱥ ᱜᱮ ᱵᱟᱭ ᱫᱳᱥ ᱟᱠᱟᱫᱟ᱾ ᱪᱮᱫᱟᱜ? ᱩᱱᱤ ᱢᱟ ᱵᱟᱰᱟᱭ ᱜᱮ ᱵᱟᱭ ᱵᱟᱰᱟᱭ ᱠᱟᱱ ᱛᱟᱦᱮᱱᱟ᱾ ᱟᱢ ᱢᱟ ᱚᱸᱰᱮ ᱵᱚᱞᱚᱜ ᱞᱟᱦᱟ ᱨᱮᱫᱚ ᱵᱟᱫ ᱠᱟᱢ ᱡᱮ ᱠᱳᱨᱴ ᱨᱮ ᱠᱮᱥ ᱦᱩᱭ ᱞᱮᱱᱠᱷᱟᱡ, ᱥᱤᱵᱤᱞ ᱠᱮᱥ ᱦᱩᱭ ᱞᱮᱱᱠᱷᱟᱡ ᱪᱮᱫ ᱞᱮᱠᱟ ᱩᱠᱤᱞ ᱥᱟᱵᱮ ᱦᱩᱭᱩᱜᱼᱟ, ᱱᱚᱣᱟ CrPC ᱨᱮ ᱦᱩᱭ ᱞᱮᱱᱠᱷᱟᱡ ᱪᱮᱫ ᱞᱮᱠᱟ ᱩᱠᱤᱞ ᱥᱟᱵᱮ ᱦᱩᱭᱩᱜᱼᱟ᱾ ᱤᱧ ᱢᱟ ᱦᱩᱭᱩᱜ ᱢᱟ ᱵᱟᱦᱨᱮ ᱛᱷᱟᱠ, ᱤᱧ ᱚᱸᱰᱮ ᱥᱟᱫᱷᱟᱨᱚᱱ ᱢᱟᱱᱩᱥ ᱦᱤᱥᱟᱹᱵ ᱛᱮ ᱤᱧ ᱠᱤᱱᱛᱩ ᱚᱱᱟ ᱵᱟᱰᱟᱭ ᱨᱮᱭᱟᱜ ᱞᱟᱹᱠᱛᱤ ᱠᱟᱱ ᱛᱤᱧᱟᱹ᱾ ᱱᱚᱣᱟ ᱜᱮ ᱯᱨᱚᱢᱟᱱ ᱮᱫᱟᱭ, ᱮᱠ, ᱟᱵᱚᱨᱮᱱ ᱚᱸᱰᱮ ᱵᱤᱪᱟᱨᱯᱚᱛᱤ ᱵᱟᱹᱱᱩᱜ ᱠᱚ ᱛᱟᱵᱚᱱᱟ, ᱵᱤᱪᱟᱨᱚᱠ ᱵᱟᱹᱱᱩᱜ ᱠᱚ ᱛᱟᱵᱚᱱᱟ᱾ ᱫᱤᱛᱤᱭᱚᱛᱚ, ᱟᱵᱚ ᱟᱭᱤᱱ ᱯᱨᱚᱛᱤ ᱠᱳᱱᱳ ᱟᱣᱟᱨᱱᱮᱥ ᱵᱟᱹᱱᱩᱜ ᱛᱟᱵᱚᱱᱟ᱾ ᱧᱮᱞᱟᱯᱮ, ᱢᱤᱫᱴᱮᱱ ᱯᱩᱞᱤᱥ ᱮ ᱦᱮᱡ ᱞᱮᱱᱠᱷᱟᱱ ᱵᱚᱱ ᱵᱚᱛᱚᱨᱚᱜᱼᱟ ᱵᱚᱱ, ᱢᱤᱫᱴᱮᱱ ᱥᱟᱢᱟᱱᱱᱚ 107 ᱦᱮᱡ ᱞᱮᱱᱠᱷᱟᱱ ᱵᱚᱱ ᱵᱚᱛᱚᱨᱚᱜᱼᱟ ᱵᱚᱱ ᱡᱮ ᱪᱮᱫ ᱠᱟᱱᱟ ᱢᱮᱱᱛᱮ, ᱠᱳᱨᱴ ᱠᱷᱚᱱ ᱱᱳᱴᱤᱥ ᱦᱮᱡ ᱟᱹᱫᱤᱧᱟ᱾ ᱛᱚ ᱱᱚᱣᱟ ᱦᱚᱸ ᱟᱹᱰᱤ ᱤᱢᱯᱚᱨᱴᱮᱱᱴ ᱡᱤᱱᱤᱥ ᱠᱟᱱᱟ᱾ ᱛᱚ ᱱᱤᱛᱚᱜ ᱛᱟᱦᱞᱮ ᱱᱚᱣᱟ ᱠᱚ ᱟᱵᱚ, ᱮᱵᱟᱨ ᱡᱟᱦᱟᱸ ᱯᱨᱚᱥᱱᱚ ᱦᱩᱭᱩᱜ ᱠᱟᱱᱟ ᱡᱮ ᱯᱷᱳᱨᱛᱷ ᱯᱤᱞᱟᱨ ᱫᱚ ᱱᱚᱰᱮ ᱤᱧ ᱥᱚᱢᱚᱭ ᱵᱟᱹᱧ ᱧᱟᱢ ᱠᱟᱫᱟ ᱰᱟᱴᱟ ᱵᱮᱱᱟᱣ ᱨᱮᱭᱟᱜ, ᱡᱮ ᱦᱚᱸᱜᱼᱚᱭ ᱡᱟᱦᱟᱸ ᱤᱭᱟᱹ ᱠᱟᱱ ᱛᱟᱵᱚᱱ, ᱢᱤᱰᱤᱭᱟ, ᱯᱨᱤᱱᱴ ᱢᱤᱰᱤᱭᱟ ᱦᱳᱠ, ᱛᱟᱨᱯᱚᱨ ᱱᱚᱣᱟ ᱴᱤᱵᱷᱤ ᱢᱤᱰᱤᱭᱟ ᱦᱳᱠ, ᱥᱮ ᱱᱮᱛᱟᱨ ᱥᱳᱥᱟᱞ ᱢᱤᱰᱤᱭᱟ ᱦᱳᱠ, ᱡᱮ ᱱᱚᱣᱟ ᱥᱳᱥᱟᱞ ᱢᱤᱰᱤᱭᱟ ᱨᱮᱫᱚ ᱡᱮ ᱫᱤᱥᱚᱢ ᱨᱮᱭᱟᱜ ᱵᱤᱥᱚᱭ ᱛᱩᱞᱮ ᱫᱷᱚᱨᱟᱣ ᱥᱚᱴᱷᱤᱠ ᱨᱮᱭᱟᱜ ᱠᱚᱨᱛᱚᱵᱵᱚ ᱮᱵᱚᱝ ᱫᱟᱭᱤᱛᱛᱚ ᱠᱟᱱᱟ᱾ ᱠᱤᱱᱛᱩ ᱱᱮᱛᱟᱨ ᱪᱮᱫ ᱵᱚᱱ ᱧᱮᱞ ᱮᱫᱟ, ᱠᱤᱪᱷᱩ ᱠᱤᱪᱷᱩ ᱢᱤᱰᱤᱭᱟ ᱢᱤᱫᱴᱮᱱ ᱨᱟᱡᱽᱱᱳᱭᱛᱤᱠ ᱫᱚᱞ ᱠᱷᱚᱱ ᱵᱮᱱᱟᱣ ᱦᱤᱡᱩᱜ ᱠᱟᱱᱟ, ᱛᱚ ᱩᱱᱤᱭᱟᱜ ᱜᱮ ᱜᱩᱱ ᱠᱟᱱᱟ᱾ ᱠᱤᱱᱛᱩ ᱱᱤᱭᱚᱢ ᱫᱚ ᱦᱩᱭᱩᱜ ᱠᱟᱱᱟ ᱢᱤᱰᱤᱭᱟ ᱨᱮᱭᱟᱜ ᱡᱮ ᱢᱚᱡᱽ ᱢᱚᱡᱽ ᱵᱤᱥᱚᱭ ᱛᱩᱞᱮ ᱫᱷᱚᱨᱟᱣ, ᱥᱚᱨᱠᱟᱨ ᱡᱩᱫᱤ ᱢᱚᱡᱽ ᱮ ᱠᱟᱹᱢᱤ ᱞᱮᱠᱷᱟᱡ ᱥᱟᱨᱦᱟᱣ, ᱵᱟᱹᱲᱤᱡ ᱮ ᱠᱟᱹᱢᱤ ᱞᱮᱠᱷᱟᱡ ᱩᱱᱤᱭᱟᱜ ᱢᱟᱱᱮ ᱥᱚᱢᱟᱞᱳᱪᱚᱱᱟ᱾ ᱮᱵᱚᱝ ᱥᱳᱥᱟᱞ ᱢᱤᱰᱤᱭᱟ ᱠᱤᱱᱛᱩ ᱟᱵᱚ ᱵᱟᱵᱚᱱ ᱤᱭᱩᱡᱽ ᱫᱟ, ᱟᱵᱚ ᱫᱚ ᱠᱷᱟᱹᱞᱤ ᱨᱤᱞ ᱜᱮᱵᱚᱱ ᱧᱮᱞ ᱫᱟ᱾ ᱵᱟᱝ, ᱥᱳᱥᱟᱞ ᱢᱤᱰᱤᱭᱟ ᱨᱮᱭᱟᱜ ᱦᱚᱸ ᱟᱹᱰᱤ ᱢᱟᱨᱟᱝ ᱯᱟᱣᱟᱨ ᱠᱟᱱᱟ᱾ ᱛᱚ ᱱᱤᱛᱚᱜ ᱯᱮ ᱢᱮᱱᱟ, ᱱᱩᱭ ᱦᱚᱲ ᱢᱟ ᱟᱹᱰᱤ ᱢᱟᱨᱟᱝ ᱢᱟᱨᱟᱝ ᱞᱮᱠᱪᱟᱨ ᱮ ᱢᱟᱨᱟᱣ ᱠᱮᱫ, ᱪᱮᱫ ᱠᱚ ᱵᱟᱭ ᱢᱮᱱᱮᱫ ᱠᱟᱱ, ᱟᱡ ᱵᱟᱭ ᱪᱤᱞᱤ ᱠᱟᱱ, ᱪᱮᱫ ᱵᱟᱭ ᱪᱮᱠᱟᱣ ᱠᱟᱫ᱾ ᱟᱫᱚ ᱢᱩᱫᱽᱫᱟ ᱠᱟᱛᱷᱟ ᱦᱩᱭᱩᱜ ᱠᱟᱱᱟ, ᱵᱟᱰᱟᱭ ᱨᱮᱭᱟᱜ ᱠᱳᱱᱳ ᱢᱩᱪᱟᱹᱫ ᱵᱟᱹᱱᱩᱜᱼᱟ᱾ ᱱᱚᱜᱼᱚᱭ ᱱᱚᱰᱮ ᱡᱟᱦᱟᱸ ᱵᱚᱱ ᱜᱟᱞᱢᱟᱨᱟᱣ ᱠᱟᱱ, ᱱᱚᱣᱟ 2 ᱜᱷᱚᱱᱴᱟ ᱨᱮᱜᱮ ᱫᱷᱟᱹᱨᱛᱤ ᱨᱮ ᱛᱤᱱᱟᱹᱜ ᱤᱛᱤᱦᱟᱥ, ᱛᱤᱱᱟᱹᱜ ᱵᱤᱜᱽᱜᱟᱱ, ᱛᱤᱱᱟᱹᱜ ᱥᱟᱦᱤᱛᱛᱚ, ᱛᱤᱱᱟᱹᱜ ᱫᱚᱨᱥᱚᱱ ᱵᱮᱱᱟᱣ ᱮᱱᱟ, ᱢᱟᱱᱮ ᱛᱤᱱᱟᱹᱜ ᱫᱤᱱ ᱪᱟᱞᱟᱜᱼᱟ, ᱩᱱᱟᱹᱜ ᱠᱚᱢ ᱵᱚᱱ ᱵᱟᱰᱟᱭᱟ᱾ ᱱᱚᱣᱟ ᱠᱟᱱᱟ ᱱᱤᱭᱚᱢ᱾ ᱟᱫᱚ ᱤᱧ ᱦᱚᱸ ᱛᱤᱱᱟᱹᱜ ᱜᱟᱱ ᱡᱟᱹᱥᱛᱤ ᱥᱟᱵᱷᱟᱵᱤᱠ ᱵᱷᱟᱵᱮᱧ ᱥᱟᱡᱟᱣ ᱟᱠᱟᱫᱟ ᱟᱞᱳᱪᱚᱱᱟ ᱞᱟᱹᱜᱤᱫ, ᱱᱚᱣᱟ ᱠᱚ ᱯᱚᱭᱮᱱᱴ ᱤᱧ ᱥᱚᱫᱚᱨ ᱯᱮ ᱠᱟᱱᱟ, ᱟᱯᱮ ᱥᱮᱫ ᱠᱷᱚᱱ ᱦᱚᱸ ᱟᱵᱟᱨᱤᱧ ᱟᱸᱡᱚᱢ ᱛᱟᱵᱚᱱᱟ᱾ ᱡᱮᱢᱚᱱ ᱟᱭᱢᱟ ᱦᱚᱲ ᱜᱮᱯᱮ ᱵᱟᱰᱟᱭᱟ, ᱤᱧ ᱥᱚᱢᱵᱚᱱᱫᱷᱮ ᱛᱷᱚᱲᱟ ᱜᱟᱱ ᱯᱮ ᱟᱸᱡᱚᱢ ᱟᱠᱟᱫᱟ᱾ ᱤᱧ ᱫᱚ 2010 ᱠᱷᱚᱱ 2012 ᱢᱤᱞᱤᱴᱟᱨᱤ ᱨᱤᱧ ᱛᱟᱦᱮᱸ ᱠᱟᱱᱟ, ᱡᱚᱠᱷᱚᱱ ᱟᱵᱚ ᱦᱟᱱᱟ ᱤᱭᱟᱹ ᱨᱮᱵᱚᱱ ᱟᱸᱡᱚᱢ ᱠᱮᱫ ᱛᱟᱵᱚᱱ, ᱚᱱᱟ ᱦᱳᱢ ᱢᱤᱱᱤᱥᱴᱨᱤ, 2012 ᱠᱷᱚᱱ 2018 ᱫᱷᱟᱹᱵᱤᱡ ᱯᱩᱞᱤᱥ ᱨᱮᱧ ᱛᱟᱦᱮᱸ ᱠᱟᱱ ᱛᱟᱵᱚᱱᱟ, ᱡᱮ ᱟᱭᱤᱱ ᱪᱮᱫ ᱞᱮᱠᱟᱛᱮ ᱪᱟᱞᱟᱜ ᱠᱟᱱᱟ ᱚᱱᱟ ᱵᱟᱰᱟᱭ ᱞᱟᱹᱜᱤᱫ, ᱵᱷᱤᱛᱨᱤ ᱠᱷᱚᱱ ᱵᱟᱰᱟᱭ ᱞᱟᱹᱜᱤᱫ᱾ 2018 ᱠᱷᱚᱱ 2023 ᱫᱷᱟᱹᱵᱤᱡ ᱫᱚ ᱟᱵᱚ ᱵᱷᱟᱨᱚᱛ ᱯᱚᱥᱪᱤᱢ ᱵᱚᱝᱜᱚ ᱡᱟᱦᱟᱸ ᱯᱨᱚᱥᱟᱥᱚᱱ ᱢᱮᱱᱟᱜ, ᱢᱟᱱᱮ ᱵᱚᱱ ᱢᱮᱱ ᱠᱮᱫ ᱡᱮ ᱮᱠᱡᱤᱠᱤᱭᱩᱴᱤᱵᱷ ᱵᱞᱚᱠ ᱨᱮ ᱡᱟᱦᱟᱸ ᱱᱚᱣᱟ P&RD, panchayat and rural develop department ᱨᱮ ᱠᱟᱹᱢᱤ ᱠᱟᱱ ᱛᱟᱵᱚᱱ ᱛᱟᱦᱮᱱᱚᱜᱼᱟ᱾ ᱛᱟᱨᱯᱚᱨᱮ 2023 ᱥᱟᱞ ᱨᱮᱫᱚ ᱠᱚᱞᱮᱡᱽ ᱨᱮᱧ ᱦᱮᱡ ᱮᱱ ᱛᱟᱵᱚᱱᱟ ᱥᱤᱠᱠᱷᱟ ᱠᱷᱮᱛᱨᱚ ᱨᱮ᱾ ᱮᱵᱚᱝ ᱢᱚᱡᱟᱫᱟᱨ ᱠᱤᱥᱟᱹ, 2024 ᱨᱮ, ᱢᱟᱱᱮ ᱟᱵᱚ ᱵᱚᱱ ᱜᱚᱵᱷᱚᱨᱱᱢᱮᱱᱴ ᱥᱟᱨᱵᱷᱮᱱᱴ ᱠᱟᱱᱟ᱾ ᱟᱫᱚᱧ ᱢᱮᱱᱟ, ᱪᱮᱫᱟᱜ ᱵᱚᱱ ᱥᱟᱨᱵᱷᱮᱱᱴᱚᱜᱼᱟ? ᱞᱮᱡᱤᱥᱞᱮᱴᱤᱵᱷ ᱡᱚᱛᱚ ᱠᱷᱚᱡ ᱢᱟᱨᱟᱝ ᱦᱚᱲ ᱠᱟᱱᱟ ᱠᱚ, ᱩᱱᱠᱩ ᱟᱭᱤᱱ ᱠᱚ ᱵᱮᱱᱟᱣᱟ, ᱩᱱᱠᱩ 8 ᱞᱟᱠᱷ ᱴᱟᱠᱟ ᱵᱮᱛᱚᱱ ᱧᱟᱢᱟ, ᱤᱧ ᱪᱮᱫᱟᱜ ᱵᱟᱹᱧ ᱧᱟᱢᱟ? ᱟᱫᱚ 2024 ᱨᱮᱫᱚ ᱦᱟᱱᱮ ᱡᱷᱟᱲᱜᱨᱟᱢ ᱨᱮᱫᱚ ᱞᱳᱠᱥᱚᱵᱷᱟ ᱠᱷᱚᱡ ᱯᱨᱟᱨᱛᱷᱤ ᱞᱮᱱ ᱛᱟᱵᱚᱱᱟ᱾ ᱱᱚᱣᱟ ᱫᱚ ᱱᱤᱛᱚᱜ ᱫᱚ ᱠᱟᱛᱷᱟ ᱦᱩᱭᱩᱜ ᱠᱟᱱᱟ, ᱛᱚ ᱱᱤᱛᱚᱜ ᱫᱚ ᱠᱟᱛᱷᱟ ᱦᱩᱭᱩᱜ ᱠᱟᱱᱟ ᱡᱮ ᱱᱤᱛᱚᱜ ᱫᱚ ᱟᱹᱰᱤ ᱱᱚᱣᱟ ᱨᱮᱭᱟᱜ ᱜᱟᱹᱦᱤᱨ ᱨᱮᱭᱟᱜ ᱠᱟᱛᱷᱟ ᱢᱮᱱᱟᱜᱼᱟ ᱵᱷᱟᱨᱚᱛ ᱫᱤᱥᱚᱢ ᱨᱮ᱾ ᱯᱨᱚᱛᱷᱚᱢ ᱫᱚᱧ ᱢᱮᱱᱟ, ᱟᱵᱚ ᱫᱚ ᱯᱨᱚᱛᱷᱚᱢ ᱵᱮᱥᱤᱠ ᱡᱟᱦᱟᱸ ᱡᱟᱭᱜᱟ ᱨᱮ ᱠᱟᱱᱟ, ᱟᱢ ᱡᱩᱫᱤ ᱱᱚᱰᱮ ᱠᱷᱚᱡ ᱡᱟᱦᱟᱸ ᱯᱟᱨᱴᱤ ᱠᱷᱚᱡ ᱡᱩᱫᱤ ᱩᱛᱛᱚᱨ ᱫᱤᱱᱟᱡᱽᱯᱩᱨ ᱨᱮ ᱨᱤᱡᱟᱨᱵᱷ ᱵᱟᱹᱱᱩᱜᱼᱟ, ᱡᱩᱫᱤ ᱠᱷᱚᱢᱚᱛᱟ ᱢᱮᱱᱟᱜ ᱛᱟᱢᱟ, ᱡᱟᱦᱟᱸᱴᱟᱜ ᱠᱷᱚᱡ ᱜᱮ ᱦᱩᱭᱩᱜ, ᱯᱨᱚᱛᱷᱚᱢ ᱨᱮᱫᱚ ᱵᱚᱱ ᱦᱩᱭ ᱞᱮᱱ ᱜᱮ᱾ ᱟᱵᱚ ᱥᱚᱢᱟᱡᱽ ᱨᱮᱫᱚ ᱱᱚᱣᱟ ᱱᱤᱭᱮ ᱪᱚᱨᱪᱟ ᱜᱮ ᱵᱟᱹᱱᱩᱜᱼᱟ᱾ ᱛᱟᱨᱯᱚᱨ ᱚᱠᱟ ᱠᱷᱚᱡ ᱤᱧ ᱪᱤᱠᱟᱹᱜᱼᱟ, ᱵᱟᱹᱧ ᱪᱤᱠᱟᱹᱜᱼᱟ, ᱚᱱᱟ ᱢᱟ ᱦᱟᱸᱜ ᱯᱚᱨᱮᱨ ᱵᱮᱯᱟᱨ᱾ ᱥᱚᱝᱵᱤᱫᱷᱟᱱ ᱵᱚᱱ ᱵᱟᱰᱟᱭᱟ, ᱟᱵᱚᱣᱟᱜ ᱤᱛᱤᱦᱟᱥ ᱵᱚᱱ ᱵᱟᱰᱟᱭᱟ, ᱫᱚᱨᱥᱚᱱ ᱵᱚᱱ ᱵᱟᱰᱟᱭᱟ, ᱠᱤᱱᱛᱩ ᱯᱨᱚᱛᱷᱚᱢ ᱫᱚ ᱪᱮᱫ ᱦᱩᱭᱩᱜ ᱠᱟᱱᱟ? ᱚ ᱟ ᱪᱮᱫ ᱞᱮᱢ, ᱯᱨᱚᱛᱷᱚᱢ ᱫᱚ ᱨᱟᱡᱽᱱᱤᱛᱤ ᱪᱮᱫ ᱞᱮᱢ, ᱵᱤᱡᱮᱯᱤ, ᱴᱤᱮᱢᱥᱤ, ᱚᱱᱟ ᱠᱚᱫᱚ ᱯᱚᱨᱮᱨ ᱵᱮᱯᱟᱨ ᱠᱟᱱᱟ᱾ ᱟᱢ ᱥᱚᱝᱵᱤᱫᱷᱟᱱ ᱪᱮᱫ ᱞᱮᱢ, ᱚᱱᱟ ᱠᱚᱫᱚ ᱢᱤᱫᱴᱮᱱ ᱯᱟᱨᱴ ᱠᱟᱱ ᱛᱟᱵᱚᱱᱟ᱾ ᱟᱫᱚ ᱚᱱᱟ ᱛᱮᱜᱮ ᱦᱟᱸᱜ ᱡᱟᱥᱴ ᱱᱚᱣᱟ ᱫᱚ ᱡᱟᱦᱟᱸ ᱱᱚᱣᱟ ᱠᱚᱧ ᱟᱞᱳᱪᱚᱱᱟ ᱠᱮᱫ ᱛᱟᱵᱚᱱ᱾ ᱛᱚ ᱱᱚᱣᱟ ᱠᱚ ᱦᱟᱸᱜ ᱯᱚᱨᱚᱵᱚᱨᱛᱤ ᱨᱮ ᱢᱤᱫᱴᱮᱡ, ᱡᱟᱭᱦᱳᱠ, ᱱᱩᱠᱩ ᱢᱤᱰᱤᱭᱟ ᱠᱷᱚᱡ ᱱᱚᱣᱟ ᱠᱚ ᱠᱩᱞᱤ ᱞᱤᱫᱤᱧᱟ, ᱢᱤᱫᱴᱮᱡ ᱵᱟᱭᱳᱜᱨᱟᱯᱷᱤ ᱠᱚ ᱚᱞ ᱞᱮᱫᱟ ᱩᱛᱛᱚᱨ ᱵᱚᱝᱜᱚ ᱥᱚᱝᱵᱟᱫ ᱨᱮ ᱟᱹᱰᱤ ᱢᱟᱨᱟᱝ᱾ ᱟᱫᱚ ᱚᱱᱟ ᱛᱮᱜᱮ ᱱᱚᱣᱟ ᱫᱚᱧ